ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ᱾ Oh no! ᱟᱪᱪᱷᱟ᱾ ᱜᱚᱢᱠᱮ, ᱱᱚᱰᱮ ᱜᱮ, ᱱᱚᱰᱮ ᱜᱮ ᱵᱩᱡᱷᱟᱹᱣ ᱥᱮ᱾ ᱱᱚᱰᱮ ᱜᱮ? ᱱᱚᱰᱮ ᱜᱮ ᱛᱟᱞᱟᱝ᱾ ᱚᱦᱚ᱾ ᱢᱟᱱᱮ ᱡᱤᱱᱤᱥᱴᱟ ᱦᱩᱭᱩᱜ ᱠᱟᱱᱟ, ᱦᱮᱸ᱾ ᱥᱟᱢᱟᱝ ᱥᱮᱱ ᱨᱮ ᱠᱟᱹᱢᱤ ᱪᱟᱹᱞᱩ ᱟᱠᱟᱱᱟ᱾ ᱚᱦᱚ᱾ ᱨᱳᱰ ᱠᱟᱹᱢᱤ, ᱨᱟᱥᱛᱟ ᱠᱟᱹᱢᱤ, ᱦᱚᱨ ᱠᱟᱹᱢᱤ ᱪᱟᱹᱞᱩ ᱟᱠᱟᱱᱟ᱾ ᱟᱪᱪᱷᱟ᱾ ᱱᱚᱣᱟ ᱜᱟᱹᱰᱤ ᱚᱱᱛᱮ ᱪᱟᱞᱟᱜ ᱠᱟᱹᱴᱤᱡ ᱢᱩᱥᱠᱤᱞ ᱵᱮᱯᱟᱨ ᱠᱟᱛᱷᱟ ᱠᱟᱱᱟ ᱛᱚ᱾ ᱜᱟᱹᱰᱤ ᱵᱟᱝ, ᱪᱮᱫᱟᱜ ᱵᱟᱝ ᱪᱟᱞᱟᱜᱼᱟ? ᱴᱷᱤᱠ ᱜᱮᱭᱟ, ᱪᱟᱠᱟ ᱴᱷᱤᱠ ᱜᱮᱭᱟ᱾ ᱪᱟᱠᱟ ᱜᱮᱥᱮ ᱴᱷᱤᱠᱟ, ᱦᱮᱸ᱾ ᱢᱮᱱᱠᱷᱟᱱ ᱦᱚᱨ ᱠᱷᱟᱨᱟᱯᱟ᱾ ᱚᱦᱚ, ᱦᱚᱨ ᱠᱷᱟᱨᱟᱯ ᱠᱷᱟᱹᱛᱤᱨ ᱚᱱᱛᱮ ᱜᱟᱹᱰᱤ ᱵᱟᱭ ᱪᱟᱞᱟᱜ ᱠᱷᱟᱹᱛᱤᱨ ᱤᱧ ᱫᱚ ᱵᱟᱹᱵᱩᱭ ᱢᱮᱛᱟ ᱦᱟᱫᱤᱧᱟ, ᱟᱢ ᱪᱟᱞᱟᱣ ᱠᱟᱛᱮ ᱚᱱᱟ ᱦᱚᱨ ᱠᱟᱹᱢᱤ ᱢᱟᱲᱟᱝ ᱨᱮ ᱰᱷᱟᱞ ᱧᱚᱜᱚᱜ ᱢᱮ ᱱᱟᱦᱟᱜ᱾ ᱟᱪᱪᱷᱟ, ᱟᱪᱪᱷᱟ, ᱚᱯᱷᱤᱥ ᱫᱚ ᱚᱠᱟᱨᱮ? ᱚᱯᱷᱤᱥ ᱚᱱᱟ ᱦᱚᱨ ᱠᱟᱹᱢᱤ ᱢᱟᱲᱟᱝ ᱨᱮ ᱚᱯᱷᱤᱥ ᱫᱚ᱾ ᱚᱦᱚ, ᱤᱱᱟᱹ ᱢᱟᱲᱟᱝ ᱨᱮ᱾ ᱤᱱᱟᱹ ᱢᱟᱲᱟᱝ ᱨᱮ ᱚᱸᱰᱮᱱᱟᱜ ᱫᱟᱭᱤᱛᱛᱚ ᱠᱚᱢᱟ ᱟᱵᱚᱣᱟᱜ ᱜᱮ ᱥᱮ᱾ ᱴᱮᱱᱴᱮ ᱧᱩᱛᱩᱢ ᱫᱚᱧ ᱟᱸᱡᱚᱢ ᱠᱟᱜᱼᱟ ᱟᱹᱰᱤ ᱫᱤᱱ ᱠᱷᱚᱱ, ᱦᱚᱲ ᱫᱚ ᱵᱟᱹᱧ ᱧᱮᱞ ᱞᱮᱫ ᱠᱚᱣᱟ, ᱵᱩᱡᱽ ᱠᱮᱫᱟᱢ? ᱟᱵᱚ ᱜᱮ, ᱟᱵᱚ ᱜᱮ, ᱟᱵᱚ ᱧᱩᱛᱩᱢ ᱡᱟᱦᱟᱸ ᱞᱮᱠᱟ ᱴᱮᱱᱴᱮ, ᱠᱟᱹᱢᱤ ᱦᱚᱸ ᱟᱵᱚ ᱚᱱᱠᱟ ᱜᱮ᱾ ᱠᱮᱲᱮ ᱠᱮᱱᱴᱮ, ᱠᱟᱹᱢᱤ ᱠᱚᱫᱚ ᱛᱟᱵᱚᱱ ᱯᱩᱨᱟᱹ ᱠᱮᱲᱮ ᱠᱮᱱᱴᱮ, ᱵᱩᱡᱷᱟᱹᱣ ᱥᱮ᱾ ᱟᱪᱪᱷᱟ, ᱟᱹᱰᱤ ᱱᱟᱯᱟᱭ ᱮᱱᱟ, ᱟᱹᱰᱤ ᱱᱟᱯᱟᱭ᱾ ᱟᱪᱪᱷᱟ, ᱛᱚᱵᱮ ᱜᱟᱹᱰᱤ ᱫᱚ ᱱᱚᱛᱮ ᱨᱮᱜᱮ ᱵᱟᱹᱜᱤ ᱦᱳᱭ, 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 ᱦᱳᱭ᱾ ᱟᱪᱪᱷᱟ, ᱥᱟᱢᱟᱱ ᱠᱚ ᱤᱫᱤ ᱦᱩᱭ ᱠᱚᱜᱼᱟ, ᱥᱤᱠᱩᱣᱟᱨ ᱵᱟᱹᱵᱤᱱ ᱟᱹᱜᱩ ᱞᱮᱜᱼᱟ? ᱦᱮᱛᱮᱭᱟ, ᱱᱩᱭ ᱫᱚ ᱥᱤᱠᱩᱨ ᱠᱟᱛᱷᱟ ᱪᱟᱜ ᱮ ᱢᱤᱛᱟᱹᱧ ᱠᱟᱱᱟ? ᱤᱧ ᱫᱚ ᱪᱮᱫ ᱱᱚᱰᱮ ᱛᱤᱠᱤ ᱦᱩᱲᱩᱧ ᱤᱫᱤᱭᱟ, ᱦᱮᱸ? ᱵᱟᱝᱟ, ᱛᱤᱠᱤ ᱦᱩᱲᱩ ᱤᱧ ᱫᱚ ᱦᱚᱞᱚ ᱨᱤᱧ ᱤᱫᱤᱭ ᱞᱟᱹᱜᱤᱫ ᱛᱮ ᱱᱚᱰᱮ ᱥᱤᱠᱩᱨ ᱮ ᱢᱮᱛᱟᱦᱟᱹᱧ ᱠᱟᱱᱟ᱾ ᱵᱮᱜᱽ ᱛᱟᱱᱟᱜ ᱢᱮᱛᱟᱦᱟᱹᱧ ᱠᱷᱟᱱ ᱫᱚ ᱦᱩᱱᱟᱹᱝ ᱯᱟᱞᱮᱧ ᱵᱷᱟᱹᱵᱤᱭᱟ ᱰᱟᱹᱝᱨᱤ ᱡᱤᱞ ᱛᱟᱱᱟᱜ ᱟᱹᱜᱩ ᱠᱟᱜ, ᱚᱱᱟ ᱨᱮᱧ ᱥᱟᱢᱵᱟᱣ᱾ ᱜᱚᱢᱠᱮ, ᱥᱤᱠᱩᱨ ᱫᱚ ᱪᱮᱫ ᱞᱟᱝ ᱪᱤᱠᱟᱹᱭᱟ ᱢᱟᱥᱮ? ᱟᱫᱚ ᱥᱤᱠᱩᱣᱟᱨ ᱫᱚ ᱤᱧᱟᱹᱜ ᱡᱮ ᱡᱤᱱᱤᱥ ᱯᱚᱛᱚᱨ ᱢᱮᱱᱟᱜ ᱫᱚ ᱜᱟᱹᱰᱤ ᱯᱟᱹᱪᱷᱞᱟᱹ ᱰᱤᱜᱤ ᱨᱮ᱾ ᱦᱳᱭ, ᱦᱳᱭ, ᱦᱳᱭ᱾ ᱚᱸᱰᱮ ᱠᱷᱚᱡ ᱚᱱᱟ ᱤᱫᱤ ᱦᱩᱭ ᱠᱚᱜᱼᱟ ᱦᱩᱱᱟᱹᱝ᱾ ᱚᱦᱚ, ᱡᱤᱱᱤᱥ ᱤᱫᱤ ᱞᱟᱹᱜᱤᱫ ᱥᱤᱠᱩᱣᱟᱨ ᱠᱟᱛᱷᱟ᱾ ᱦᱳᱭ, ᱦᱳᱭ᱾ ᱪᱮᱫ ᱦᱚᱸ ᱵᱟᱝᱟ, ᱢᱮᱱᱟᱜ ᱜᱮᱭᱟ ᱯᱷᱳᱱ᱾ ᱱᱚᱣᱟ ᱯᱷᱳᱱ ᱛᱮ ᱟᱹᱵᱤᱱ ᱯᱷᱳᱱ ᱠᱟᱛᱮ ᱡᱩᱫᱤ ᱱᱚᱰᱮᱧ ᱥᱮᱴᱮᱨ ᱫᱟᱲᱮ ᱟᱠᱟᱫ ᱵᱤᱱᱟ, ᱟᱪᱪᱷᱟ, ᱟᱪᱪᱷᱟ᱾ ᱛᱚᱵᱮ ᱱᱚᱣᱟ ᱯᱷᱳᱱ ᱛᱮ ᱯᱷᱳᱱ ᱠᱟᱛᱮ ᱪᱮᱫᱟᱜ ᱚᱱᱟ ᱡᱤᱱᱤᱥ ᱠᱚ ᱵᱟᱹᱧ ᱤᱫᱤ ᱦᱚᱪᱚᱭᱟ? ᱟᱪᱪᱷᱟ, ᱟᱪᱪᱷᱟ᱾ ᱚᱲᱟᱜ ᱢᱮᱱᱟᱜ ᱠᱚᱣᱟ, ᱪᱮᱫ ᱦᱚᱸ ᱚᱥᱩᱵᱤᱫᱷᱟ ᱵᱟᱝ, ᱪᱮᱫ ᱦᱚᱸ ᱵᱟᱝᱟ, ᱪᱮᱫ ᱦᱚᱸ ᱵᱟᱝᱟ᱾ ᱪᱮᱫ ᱦᱚᱸ ᱵᱟᱝᱟ, ᱴᱮᱱᱴᱮ ᱢᱮᱱᱟᱭᱟ ᱢᱟᱱᱮ ᱫᱚ ᱡᱤᱱᱤᱥ ᱠᱚᱫᱚ ᱪᱟᱞᱟᱜᱼᱟ, ᱵᱩᱡᱷᱟᱹᱣ ᱥᱮ᱾ ᱦᱚᱸ᱾ ᱟᱪᱪᱷᱟ, ᱴᱮᱱᱴᱮ᱾ ᱦᱚᱸ᱾ ᱩᱱᱤ ᱫᱚ ᱟᱯᱮ ᱴᱚᱞᱟ ᱨᱤᱱᱤᱡ ᱜᱮ? ᱩᱱᱤ ᱵᱟ, ᱩᱱᱤ ᱯᱩᱸᱰᱤᱡ ᱵᱟᱝ, ᱯᱩᱸᱰᱤᱡ᱾ ᱯᱩᱸᱰᱤᱡ? ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ᱾ ᱩᱱᱤ ᱯᱩᱸᱰᱤᱡ ᱫᱚ ᱪᱮᱛᱟᱱ ᱴᱚᱞᱟ ᱨᱤᱱᱤᱡ ᱠᱟᱱᱟᱭ, ᱵᱩᱡᱷᱟᱹᱣ ᱥᱮ? ᱪᱮᱛᱟᱱ ᱴᱚᱞᱟ? ᱩᱱᱤ ᱫᱚ ᱪᱮᱛᱟᱱ ᱴᱚᱞᱟ᱾ ᱵᱟᱝᱟ, ᱩᱱᱤ ᱯᱩᱸᱰᱤᱡ ᱫᱚ ᱵᱟᱝᱟ, ᱱᱟᱹᱭ, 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 ᱱᱟᱹᱭ᱾ ᱱᱩᱭ ᱞᱮᱸᱜᱟᱛᱤ ᱯᱟᱥᱴᱟ ᱥᱮᱫᱤᱡ ᱛᱚ? ᱦᱳᱭ, ᱦᱳᱭ᱾ ᱩᱱᱤ ᱟᱨᱟᱜ ᱢᱮᱥᱟ ᱦᱮᱸᱫᱮ ᱡᱟᱦᱟᱸᱭ ᱧᱮᱞᱚᱜ ᱠᱟᱱᱟ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ ᱠᱤᱨᱤ ᱴᱤᱠᱤᱨᱤ ᱴᱤᱠᱤ ᱰᱩᱢ ᱰᱩᱢ᱾ ᱳᱦᱳ, ᱩᱱᱤ ᱵᱩᱰᱷᱤ ᱜᱟᱹᱭ ᱫᱚ ᱞᱟᱛᱟᱨ ᱴᱚᱞᱟ ᱜᱩᱲᱫᱷᱟᱹᱭᱤᱡ ᱠᱟᱱᱟᱭ᱾ ᱵᱩᱰᱷᱤ ᱜᱟᱹᱭ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱴᱮᱱᱴᱮ, ᱟᱢ ᱢᱟ ᱢᱮᱫ ᱠᱚ ᱪᱚᱥᱢᱟ ᱟᱠᱟᱱᱟ, ᱵᱟᱢ ᱴᱷᱤᱠᱟᱹᱭᱮᱜᱼᱟ᱾ ᱪᱚᱥᱢᱟ ᱨᱟᱲᱟᱭ ᱢᱮᱥᱮ᱾ ᱩᱱᱠᱤᱱ ᱡᱮ ᱵᱟᱨᱭᱟ ᱠᱩᱲᱤ ᱵᱟᱹᱠᱤᱱ ᱥᱮᱱᱚᱜ ᱠᱟᱱᱟ, ᱦᱮᱸ᱾ ᱜᱷᱟᱜᱽᱨᱟ ᱡᱟᱦᱟᱸᱭ ᱦᱮᱨᱢᱮᱫ ᱠᱟᱜ ᱦᱮᱨᱢᱮᱫ ᱟᱠᱟᱜᱼᱟᱭ᱾ ᱢᱟᱲᱟᱝ ᱟᱠᱟᱱ ᱫᱚᱭ, ᱦᱮᱸ᱾ ᱩᱱᱤᱭᱟᱜ ᱠᱟᱛᱷᱟᱧ ᱞᱟᱹᱭ᱾ ᱚᱦᱚ, ᱟᱹᱵᱤᱱ ᱫᱚ ᱠᱩᱲᱤᱭᱟᱜ ᱠᱟᱛᱷᱟ ᱵᱤᱱ ᱞᱟᱹᱭᱟ᱾ ᱦᱳᱭ, ᱦᱳᱭ, ᱦᱳᱭ᱾ ᱠᱩᱲᱤᱭᱟᱜ ᱠᱟᱛᱷᱟ ᱢᱟᱱᱮ ᱫᱚ, ᱦᱮᱸ᱾ ᱩᱱᱤ ᱡᱟᱦᱟᱸᱭ, ᱦᱮᱸ᱾ ᱜᱷᱟᱜᱽᱨᱟᱭ ᱦᱮᱨᱢᱮᱫ ᱟᱠᱟᱫ, ᱩᱱᱤ ᱫᱚ ᱰᱟᱺᱜᱩᱣᱟᱹ ᱠᱩᱲᱤ ᱠᱟᱱᱟᱭ᱾ ᱟᱪᱪᱷᱟ᱾ ᱡᱟᱦᱟᱸᱭ ᱟᱡ ᱥᱟᱞᱟᱜ ᱛᱮ ᱟᱨ ᱢᱤᱫ ᱦᱚᱲ ᱵᱤᱱ ᱧᱮᱞ ᱧᱟᱢᱮ ᱠᱟᱱᱟ, ᱦᱮᱸ᱾ ᱩᱱᱤ ᱫᱚ ᱦᱤᱞᱤ ᱛᱮᱫ ᱠᱟᱱᱟᱭ, ᱵᱩᱡᱷᱟᱹᱣ? ᱟᱪᱪᱷᱟ, ᱟᱪᱪᱷᱟ᱾ ᱞᱟᱛᱟᱨ ᱴᱚᱞᱟ, ᱟᱞᱮ ᱴᱚᱞᱟ᱾ ᱵᱷᱤᱲᱟᱹᱣ ᱠᱟᱛᱮ᱾ ᱵᱷᱤᱲᱟᱹᱣ ᱠᱟᱛᱮᱱ ᱨᱤᱱ ᱠᱟᱱᱟ ᱠᱤᱱ ᱥᱮ ᱟᱫᱚ᱾ ᱟᱪᱪᱷᱟ, ᱠᱟᱹᱴᱤᱡ ᱢᱤᱫᱴᱮᱱ ᱠᱟᱹᱢᱤ ᱦᱩᱭᱩᱜᱼᱟ, ᱦᱩᱭᱱᱟ? ᱠᱟᱹᱢᱤ ᱚᱯᱷᱤᱥ ᱨᱮ? ᱵᱟᱝᱟ, ᱵᱟᱝᱟ, ᱚᱱᱟ ᱠᱟᱹᱢᱤ ᱫᱚ ᱵᱟᱝ, ᱱᱩᱠᱤᱱ ᱥᱟᱞᱟᱜ ᱠᱟᱹᱴᱤᱡ ᱨᱚᱯᱚᱲ ᱠᱟᱛᱮ ᱦᱮᱡ ᱦᱩᱭᱩᱜᱼᱟ᱾ ᱥᱟᱺᱜᱤᱧ ᱠᱷᱚᱡ ᱢᱟ ᱟᱹᱰᱤ ᱪᱮᱦᱨᱟᱧ ᱧᱮᱞᱮ ᱠᱟᱱᱟ᱾ ᱦᱳᱭ, ᱦᱳᱭ, ᱦᱳᱭ᱾ ᱠᱟᱹᱴᱤᱡ ᱤᱧ ᱨᱚᱯᱚᱲ ᱦᱤᱡᱩᱜ ᱠᱷᱟᱱ ᱫᱚ ᱵᱮᱥ ᱧᱚᱜ ᱤᱧ ᱵᱩᱡᱷᱟᱹᱣ ᱠᱮᱭᱟ᱾ ᱟᱫᱚ ᱱᱚᱣᱟ ᱥᱟᱢᱟᱱ ᱠᱚᱜᱮ ᱚᱠᱟ ᱞᱮᱠᱟᱢ ᱤᱫᱤᱭᱟ? ᱪᱮᱫ ᱦᱚᱸ ᱵᱟᱝᱟ, ᱢᱤᱫᱴᱟᱝ ᱞᱟᱝ ᱯᱷᱳᱱ ᱜᱚᱫ ᱠᱟᱜ, ᱢᱚᱬᱮ ᱛᱩᱨᱩᱭ ᱜᱚᱴᱟᱝ ᱠᱚᱲᱟ ᱠᱚ ᱦᱤᱡᱩᱜᱼᱟ, ᱜᱟᱹᱰᱤ ᱢᱮᱥᱟ ᱠᱚ ᱛᱩᱞ ᱤᱫᱤᱭᱟ᱾ ᱵᱟᱝᱟ, ᱵᱟᱝᱟ, ᱵᱟᱝᱟ᱾ ᱯᱟᱹᱪᱷᱞᱟᱹ ᱰᱤᱠᱤ ᱨᱮ ᱦᱮᱱᱟᱜ ᱠᱟᱜᱼᱟ᱾ ᱦᱮᱸ, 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 ᱚᱱᱟ ᱰᱤᱠᱤ ᱨᱮ ᱢᱮᱱᱟᱜᱼᱟ, ᱞᱟᱹᱭ ᱟᱠᱚ ᱤᱧ ᱜᱟᱹᱰᱤ ᱫᱚ ᱵᱟᱝᱟ, ᱠᱷᱟᱹᱞᱤ ᱡᱤᱱᱤᱥ ᱜᱮᱠᱚ ᱤᱫᱤᱭᱟ᱾ ᱪᱚᱞᱚ, ᱪᱚᱞᱚ᱾ ᱪᱚᱞᱚ ᱞᱟᱝ ᱪᱟᱞᱟᱜᱼᱟ, ᱵᱟᱨ ᱯᱚᱫ ᱜᱟᱱ ᱞᱟᱝ, ᱛᱚᱵᱮ ᱞᱟᱝ ᱨᱚᱯᱚᱲ ᱦᱤᱡᱩᱜᱼᱟ᱾ ᱪᱚᱞᱚ ᱥᱮ᱾ ᱪᱚᱞᱚ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ᱾ ᱦᱟᱯᱮ ᱥᱮ, ᱦᱟᱯᱮ ᱥᱮ, ᱢᱤᱫ ᱰᱚᱸᱰᱮᱠ ᱛᱤᱸᱜᱩ ᱧᱚᱜ ᱞᱮᱱ ᱵᱤᱱ᱾ ᱪᱮᱫ ᱠᱟᱹᱴᱤᱡ ᱪᱩᱞᱩᱝ᱾ ᱠᱟᱛᱷᱟ ᱫᱚ ᱪᱮᱫ ᱦᱚᱸ ᱵᱟᱝᱟ, ᱞᱩᱥᱠᱤ ᱵᱩᱡᱷᱟᱹᱣ ᱥᱮ᱾ ᱱᱩᱭ ᱵᱟᱢ ᱧᱮᱞᱮ ᱠᱟᱱᱟ, ᱵᱟᱹᱵᱩ ᱱᱟᱦᱟᱜ ᱛᱟᱞᱮ, ᱟᱞᱮ ᱰᱤᱯᱟᱨᱴᱢᱮᱱᱴ ᱨᱤᱱᱤᱡ ᱵᱟᱹᱵᱩ ᱛᱟᱞᱮ, ᱵᱩᱡᱷᱟᱹᱣ ᱥᱮ᱾ ᱚᱠᱚᱭ ᱠᱟᱱᱟ ᱩᱱᱤ ᱫᱚ? ᱱᱩᱭ ᱫᱚ ᱟᱵᱚ ᱚᱱᱟ ᱥᱚᱲᱚᱠ ᱠᱟᱹᱢᱤ ᱦᱤᱱᱟᱹ ᱯᱟᱥᱴᱟ ᱴᱷᱮᱱ ᱚᱯᱷᱤᱥ ᱵᱟᱝ ᱢᱮᱱᱟᱜ ᱛᱟᱞᱮᱭᱟ ᱥᱮ? ᱦᱳᱭ, ᱦᱳᱭ, ᱦᱳᱭ᱾ ᱚᱸᱰᱮ ᱱᱩᱭ ᱫᱚ ᱵᱟᱹᱵᱩᱭ ᱦᱮᱡ ᱟᱠᱟᱱᱟ, ᱵᱩᱡᱷᱟᱹᱣ ᱥᱮ᱾ ᱪᱮᱫ ᱠᱚᱪᱚ ᱚᱱᱠᱟ ᱜᱮ ᱵᱩᱜᱤ ᱵᱟᱹᱲᱤᱡ ᱠᱟᱹᱴᱤᱡ ᱮ ᱨᱚᱯᱚᱲ ᱧᱚᱜᱚᱜ ᱞᱟᱹᱜᱤᱫ ᱟᱢ ᱥᱟᱞᱟᱜ᱾ ᱴᱷᱤᱠ ᱜᱮᱭᱟ, ᱢᱟ, ᱦᱳᱭ, ᱜᱚᱢᱠᱮ, ᱢᱟ ᱨᱚᱯᱚᱲ ᱵᱤᱱ ᱢᱟ᱾ ᱟᱫᱚ ᱡᱤᱱᱤᱥᱴᱟ ᱦᱩᱭᱩᱜ ᱠᱟᱱᱟ, ᱟᱫᱚ ᱦᱟᱸᱜ ᱯᱩᱭᱞᱩ ᱡᱚᱠᱷᱚᱱ ᱟᱹᱰᱤ ᱥᱟᱺᱜᱤᱧ ᱠᱷᱚᱱᱤᱧ ᱧᱮᱞ ᱠᱮᱫ ᱵᱤᱱᱟ, ᱵᱩᱡᱷᱟᱹᱣ ᱥᱮ? ᱟᱫᱚ ᱟᱹᱰᱤ ᱪᱮᱦᱨᱟ ᱜᱤᱧ ᱧᱮᱞ ᱠᱮᱫ ᱵᱤᱱᱟ᱾ ᱟᱫᱚ ᱱᱚᱝᱠᱟᱱ ᱠᱩᱲᱤ ᱛᱤᱥ ᱦᱚᱸ ᱵᱟᱹᱧ ᱧᱮᱞᱟᱱ ᱛᱟᱦᱮᱸᱜᱼᱟ᱾ ᱟᱫᱚ ᱟᱯᱮ ᱢᱟ ᱵᱟᱡᱟᱨ ᱫᱤᱥᱚᱢ ᱦᱚᱲ, ᱦᱳᱭ, ᱦᱳᱭ᱾ ᱵᱟᱡᱟᱨ ᱫᱤᱥᱚᱢ ᱨᱮᱫᱚ ᱵᱟᱹᱪᱩᱜ ᱠᱚᱣᱟ? ᱵᱟᱡᱟᱨ ᱨᱮᱫᱚ ᱢᱮᱱᱟᱜ ᱠᱚᱣᱟ, ᱩᱱᱠᱩ ᱫᱚ ᱡᱤᱱᱥ ᱵᱟᱹᱞᱤ ᱡᱷᱚᱛᱚ᱾ ᱱᱚᱜᱼᱚᱭ ᱡᱮ ᱱᱚᱝᱠᱟ ᱥᱟᱹᱲᱤ ᱵᱟᱸᱫᱮ ᱠᱟᱛᱮ, ᱜᱷᱟᱜᱽᱨᱟ ᱦᱮᱨᱢᱮᱫ ᱠᱟᱛᱮ, ᱱᱚᱝᱠᱟᱱ ᱠᱚᱫᱚ ᱵᱟᱹᱞᱤᱧ ᱧᱮᱞ ᱠᱟᱜ ᱠᱚᱣᱟ᱾ ᱟᱫᱚ ᱱᱩᱭ ᱴᱮᱱᱴᱮ ᱫᱚᱭ ᱪᱤᱱᱦᱟᱹᱯ ᱜᱮᱭᱟ᱾ ᱴᱮᱱᱴᱮ ᱫᱚᱭ ᱪᱤᱱᱦᱟᱹᱯ ᱜᱮᱭᱟ᱾ ᱟᱫᱚ ᱦᱟᱸᱜ ᱱᱚᱣᱟ ᱚᱯᱷᱤᱥ ᱨᱮ ᱦᱟᱸᱜ ᱱᱟᱣᱟ ᱰᱤᱭᱩᱴᱤ ᱯᱟᱲᱟᱣ ᱟᱠᱟᱱ ᱛᱟᱹᱞᱤᱧᱟ᱾ ᱟᱨ ᱴᱮᱱᱴᱮ ᱢᱟ ᱢᱟᱲᱟᱝ ᱠᱷᱚᱡ ᱯᱤᱭᱚᱱ ᱞᱮᱠᱟᱛᱮ ᱠᱟᱹᱢᱤᱭᱮᱫᱼᱟ᱾ ᱤᱧ ᱫᱚ ᱥᱮᱫᱟᱭ ᱨᱤᱱᱤᱡ, ᱤᱧ ᱫᱚ ᱯᱩᱨᱟᱹ ᱮᱠᱥᱯᱟᱨᱴ ᱢᱤᱱᱟᱹᱧᱟ᱾ ᱟᱹᱰᱤ ᱫᱤᱱ ᱦᱩᱭᱱᱟ, 10 ᱥᱮᱨᱢᱟᱭ ᱠᱟᱹᱢᱤ ᱠᱮᱫ ᱜᱮᱭᱟ᱾ ᱟᱫᱚ ᱠᱟᱹᱴᱤᱡ ᱪᱤᱱᱦᱟᱹᱯ ᱢᱮᱛᱟᱭ ᱠᱟᱹᱱᱟᱹᱧ, ᱪᱤᱱᱦᱟᱹᱯ ᱧᱚᱜᱚᱜ ᱟᱹᱞᱤᱧ᱾ ᱟᱪᱪᱷᱟ, ᱧᱩᱛᱩᱢ ᱫᱚ ᱪᱮᱫ ᱢᱟᱥᱮ? ᱧᱩᱛᱩᱢ ᱤᱧᱟᱹᱜ? ᱦᱳᱭ᱾ ᱵᱟᱭ ᱞᱟᱹᱭ ᱠᱟᱜ ᱵᱮᱱ ᱛᱮ? ᱚᱦᱚᱸ, ᱵᱟᱭ ᱞᱟᱹᱭ ᱠᱟᱜ᱾ ᱞᱩᱥᱠᱤᱧ ᱞᱟᱹᱭ ᱠᱮᱫ ᱫᱚ᱾ ᱦᱳᱭ, ᱵᱟᱹᱧ ᱢᱟᱭᱤᱱᱰ ᱠᱟᱜᱼᱟ᱾ ᱟᱪᱪᱷᱟ᱾ ᱞᱩᱥᱠᱤ ᱪᱤᱞᱤ, ᱚᱱᱟ ᱫᱚ ᱟᱢ ᱞᱟᱹᱭᱟᱜ ᱢᱮᱥᱮ᱾ ᱪᱮᱫ ᱞᱮᱠᱟ ᱛᱟᱯᱮ ᱯᱟᱹᱨᱤᱥ ᱛᱟᱯᱮ? ᱴᱩᱰᱩ᱾ ᱞᱩᱥᱠᱤ ᱴᱩᱰᱩ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ ᱯᱮᱭᱟ, ᱟᱢ ᱫᱚ ᱵᱟᱢ ᱵᱟᱲᱟᱭ ᱛᱟᱞᱮᱭᱟ ᱟᱞᱮᱭᱟᱜ ᱯᱟᱹᱨᱤᱥ ᱫᱚ᱾ ᱵᱟᱲᱟᱭ ᱫᱩᱧ ᱵᱟᱲᱟᱭ ᱜᱮᱭᱟ, ᱵᱩᱡᱷᱟᱹᱣ ᱥᱮ᱾ ᱵᱟᱢ ᱞᱟᱹᱭ ᱠᱟᱱᱟ ᱩᱱᱤ ᱵᱟᱹᱵᱩ ᱫᱚ᱾ ᱟᱫᱚ ᱟᱹᱵᱤᱱ ᱵᱤᱱ ᱞᱟᱹᱭᱟᱭ ᱠᱷᱟᱱ ᱫᱚ ᱛᱤᱱᱟᱹᱜ ᱵᱮᱥ ᱮ ᱵᱩᱡᱷᱟᱹᱜᱼᱟ᱾ ᱟᱫᱚ ᱩᱫᱽᱜᱟᱹᱨ ᱵᱮᱲᱟ ᱨᱮ ᱮᱥᱤ ᱦᱟᱣᱟ ᱞᱮᱠᱟᱭ ᱵᱩᱡᱷᱟᱹᱣ ᱜᱚᱫᱟ᱾ ᱦᱳᱭ, ᱦᱳᱭ, ᱦᱳᱭ᱾ ᱟᱨ ᱤᱧ ᱫᱚ ᱦᱟᱸᱜ, ᱪᱮᱫ ᱤᱧ ᱞᱟᱹᱭᱟ, ᱟᱞᱮ ᱫᱚ ᱦᱟᱸᱜ ᱥᱚᱨᱮᱱᱚᱜᱼᱟ ᱞᱮ᱾ ᱯᱟᱹᱨᱤᱥ ᱛᱟᱞᱮ ᱥᱚᱨᱮᱱ᱾ ᱦᱳᱭ, ᱦᱳᱭ᱾ ᱱᱩᱠᱩ ᱫᱚ ᱥᱚᱨᱮᱱᱚᱜᱼᱟ ᱠᱚ᱾ ᱚᱲᱟᱜ ᱛᱟᱠᱚ ᱫᱚ ᱵᱟᱹᱨᱯᱟᱫᱟ ᱡᱟᱨᱜᱮᱰᱤ, ᱢᱮᱱᱟᱜ ᱛᱟᱠᱚ ᱜᱮᱭᱟ ᱠᱟᱨ ᱜᱟᱹᱰᱤ᱾ ᱯᱟᱹᱨᱤᱥ ᱛᱟᱠᱚ ᱫᱚ ᱥᱚᱨᱮᱱ, ᱟᱹᱣᱨᱤ ᱠᱷᱚᱱ ᱜᱮᱠᱚ ᱦᱚᱨᱮᱱ᱾ ᱦᱳᱭ᱾ ᱢᱮᱱᱫᱚ ᱡᱟᱭᱜᱟ ᱟᱹᱣᱨᱤ ᱥᱮᱴᱮᱨᱚᱜ ᱢᱟᱲᱟᱝ ᱠᱷᱚᱱ ᱜᱮᱞᱮ ᱦᱚᱨᱮᱱᱟ ᱟᱞᱮ ᱫᱚ᱾ ᱪᱤᱠᱟᱹ ᱥᱮ ᱤᱧ ᱴᱷᱤᱠᱟᱹ ᱠᱮᱜ ᱟᱹᱧ ᱥᱮ, ᱚᱸᱰᱮ ᱦᱚᱨᱮᱱ ᱠᱮᱫ ᱠᱷᱟᱱ ᱜᱮ ᱜᱟᱹᱰᱤᱧ ᱥᱴᱚᱯ ᱮᱫ ᱠᱮᱜᱼᱟ᱾ ᱵᱟᱝᱟ, ᱚᱱᱟ ᱦᱚᱸ ᱫᱚᱨᱠᱟᱨ ᱜᱮ, ᱵᱟᱠᱷᱟᱱ ᱫᱚ ᱟᱵᱚ ᱟᱹᱛᱩ ᱫᱤᱥᱚᱢ ᱦᱚᱲ ᱯᱩᱨᱟᱹ ᱠᱚ ᱴᱷᱚᱠᱚᱨ ᱜᱚᱡᱚᱜᱼᱟ᱾ ᱟᱫᱚ ᱵᱟᱠᱷᱟᱱ ᱱᱩᱠᱩ ᱫᱚ ᱟᱹᱛᱷᱟᱹᱲᱤ ᱜᱮᱠᱚ ᱪᱟᱹᱞᱩᱭ ᱫᱚ, ᱨᱟᱴ ᱯᱟᱴ ᱡᱟᱹᱢᱲᱩ ᱵᱤᱧ ᱞᱮᱠᱟ᱾ ᱤᱧ ᱫᱚ ᱠᱟᱹᱢᱤ ᱢᱮᱱᱟᱜ ᱛᱤᱧᱟ, ᱦᱳᱭ᱾ ᱪᱮᱫ ᱠᱚ ᱨᱚᱯᱚᱲ ᱛᱮ ᱦᱤᱡᱩᱜ ᱢᱮ᱾ ᱵᱟᱝᱟ, ᱵᱟᱱᱟ ᱦᱚᱲ ᱜᱮᱞᱟᱝ ᱪᱟᱞᱟᱜᱼᱟ᱾ ᱦᱚᱸ, ᱵᱟᱠᱷᱟᱡ ᱟᱹᱵᱤᱱ ᱪᱟᱞᱟᱜ ᱵᱤᱱ ᱥᱮ, ᱱᱟᱥᱮᱱᱟᱜ, ᱱᱟᱥᱮᱱᱟᱜ ᱞᱤᱧ ᱨᱚᱯᱚᱲ ᱦᱤᱡᱩᱜ ᱢᱮ, ᱦᱮᱸ ᱥᱮ? ᱦᱳᱭ, ᱫᱩ, ᱫᱩ, ᱫᱩ᱾ ᱪᱚ, ᱤᱧ ᱛᱟᱱᱟᱜ ᱤᱧ ᱜᱚᱲᱚ ᱟᱢᱟ, ᱪᱚᱞᱚ, ᱤᱧ ᱛᱟᱱᱟᱜ ᱤᱧ ᱜᱚᱲᱚ ᱟᱢᱟ᱾ ᱦᱮᱸ? ᱤᱧ ᱛᱟᱱᱟᱜ ᱤᱧ ᱜᱚᱲᱚ ᱠᱟᱱᱟ᱾ ᱟᱹᱵᱤᱱ ᱨᱚᱯᱚᱲ ᱠᱟᱛᱮ ᱦᱤᱡᱩᱜ ᱵᱤᱱ, ᱤᱧ ᱚᱯᱷᱤᱥ ᱨᱤᱧ ᱛᱟᱦᱮᱱᱟ᱾ ᱴᱷᱤᱠ ᱜᱮᱭᱟ᱾ ᱜᱷᱟᱜᱽᱨᱟ ᱫᱚ ᱦᱟᱢᱟᱞᱤᱧ ᱠᱟᱱᱟ᱾ ᱱᱟᱥᱮᱱᱟᱜ᱾ ᱟᱫᱚ ᱞᱩᱥᱠᱤ, ᱟᱫᱚ ᱚᱲᱟᱜ ᱠᱚᱨᱮ ᱜᱮ ᱛᱟᱦᱮᱸ ᱦᱩᱭᱩᱜ ᱠᱟᱱᱟ? ᱦᱳᱭ, ᱚᱲᱟᱜ ᱨᱮᱜᱮ, ᱟᱞᱮ ᱫᱚ ᱚᱲᱟᱜ ᱨᱮᱜᱮ᱾ ᱪᱮᱫ ᱠᱚᱯᱮ ᱠᱟᱹᱢᱤ ᱵᱟᱲᱟᱭᱮᱫ ᱛᱮ? ᱟᱞᱮ ᱫᱚ ᱥᱟᱠᱟᱢ ᱠᱚᱞᱮ ᱯᱟᱹᱴᱤ ᱵᱟᱲᱟᱭᱟ᱾ ᱥᱟᱠᱟᱢ ᱠᱚ ᱵᱤᱨ ᱠᱷᱚᱱ ᱯᱮ ᱟᱹᱜᱩᱭᱟ? ᱵᱤᱨ ᱠᱷᱚᱱ ᱞᱮ ᱟᱹᱜᱩᱭᱟ᱾ ᱮᱱᱦᱟᱜ ᱥᱚᱢᱨᱟᱭ, ᱥᱚᱢᱨᱟᱭ ᱵᱟᱹᱵᱩ ᱢᱮᱱᱛᱮ ᱠᱚ ᱦᱚᱦᱚᱣᱟᱹᱧᱟ᱾ ᱥᱚᱢᱨᱟᱭ᱾ ᱦᱳᱭ, ᱥᱚᱢᱨᱟᱭ ᱵᱟᱹᱵᱩ᱾ ᱟᱹᱰᱤ ᱵᱷᱟᱹᱜᱤ ᱧᱩᱛᱩᱢ᱾ ᱥᱚᱢᱨᱟᱭ ᱥᱚᱨᱮᱱ᱾ ᱦᱳᱭ᱾ ᱟᱫᱚ ᱵᱟᱹᱵᱩ ᱵᱟᱹᱵᱩ ᱠᱚ ᱦᱚᱦᱚᱣᱟᱹᱧᱟ, ᱱᱚᱰᱮᱧ ᱪᱟᱹᱠᱨᱤ ᱧᱚᱜ ᱠᱟᱜᱼᱟ ᱥᱮ᱾ ᱱᱚᱣᱟ ᱚᱯᱷᱤᱥ ᱨᱮ ᱵᱟᱝ? ᱦᱳᱭ, ᱦᱳᱭ᱾ ᱟᱫᱚ ᱛᱮᱦᱮᱧ ᱠᱷᱚᱱ ᱫᱚ ᱱᱚᱰᱮ ᱜᱮᱵᱤᱱ ᱛᱟᱦᱮᱱᱟ? ᱱᱚᱰᱮ ᱜᱮ ᱦᱟᱸᱜ ᱞᱤᱧ ᱛᱟᱦᱮᱱᱟ, ᱟᱫᱚ ᱫᱤᱱ ᱦᱤᱞᱳᱜ ᱧᱮᱯᱮᱞ ᱯᱟᱞᱮ ᱦᱩᱭᱩᱜ ᱜᱮᱭᱟ᱾ ᱦᱚᱸ, ᱦᱚᱸ, ᱦᱩᱭᱩᱜᱼᱟ, ᱱᱚᱣᱟ ᱢᱟ ᱟᱞᱮ ᱟᱹᱛᱩ ᱜᱮ᱾ ᱦᱳᱭ, ᱟᱹᱰᱤ ᱜᱟᱱ ᱨᱚᱯᱚᱲ ᱠᱚ ᱢᱮᱱᱟᱜᱼᱟ, ᱫᱤᱱ ᱦᱤᱞᱳᱜ ᱦᱟᱸᱜ ᱧᱮᱯᱮᱞ ᱧᱮᱯᱮᱞ ᱛᱮ ᱦᱟᱸᱜ ᱵᱚᱱ ᱨᱚᱯᱚᱲ ᱤᱫᱤᱜᱼᱟ, ᱥᱮ ᱪᱮᱫ? ᱦᱮᱸ? ᱟᱨ ᱩᱛᱩ ᱠᱚ ᱡᱟᱦᱟᱸ ᱛᱤᱥ ᱤᱧ ᱥᱚᱴ ᱜᱚᱫᱚᱜ ᱠᱷᱟᱱ ᱦᱟᱸᱜ ᱤᱧ ᱠᱚᱠᱚᱭ ᱠᱚᱧ ᱥᱮᱱᱚᱜᱼᱟ᱾ ᱟᱞᱮ ᱫᱚ ᱫᱤᱱ ᱜᱮ ᱚᱱᱟ ᱤᱭᱟᱹ ᱢᱩᱡ ᱟᱲᱟᱜ ᱞᱮ ᱯᱟᱞᱣᱟ ᱠᱟᱜᱼᱟ, ᱚᱱᱟ ᱫᱤᱱ ᱜᱮ ᱚᱱᱟ ᱫᱟᱜ ᱢᱟᱹᱰᱤ ᱥᱟᱞᱟᱜ ᱞᱮ ᱡᱚᱢᱮᱜᱼᱟ ᱵᱟᱝ? ᱦᱮᱸ, ᱚᱱᱟ ᱱᱤᱦᱟᱹᱛᱤ ᱯᱟᱞᱣᱟ ᱩᱛᱩ ᱠᱟᱹᱴᱤᱡ ᱤᱧ ᱡᱚᱢ ᱧᱚᱜᱟ᱾ ᱟᱨ ᱥᱩᱠᱨᱤ ᱠᱚᱯᱮ ᱥᱚᱲᱮᱭᱮᱫ ᱠᱚᱣᱟ? ᱦᱮᱸ? ᱟᱹᱰᱤ ᱵᱮᱥ ᱵᱩᱡᱷᱟᱹᱜᱼᱟ᱾ ᱟᱨ ᱦᱟᱣ ᱠᱚᱯᱮ ᱪᱩᱴᱱᱤᱭᱮᱫ ᱠᱚᱣᱟ? ᱤᱥ, ᱱᱚᱣᱟ ᱠᱚ ᱵᱟᱡᱟᱨ ᱨᱮ ᱵᱟᱝ ᱧᱟᱢᱚᱜᱼᱟ, ᱵᱩᱡᱷᱟᱹᱣ? ᱟᱯᱮ ᱫᱚ ᱵᱟᱡᱟᱨ ᱠᱟᱱ ᱫᱚ, ᱦᱳᱭ, ᱟᱞᱮ ᱫᱚ ᱵᱟᱝ᱾ ᱱᱚᱰᱮ ᱫᱚ ᱟᱞᱮ ᱫᱚ ᱟᱹᱞᱩ, ᱵᱮᱸᱜᱟᱲ, ᱯᱚᱱᱤᱯᱚᱨᱤᱵᱟ ᱪᱮᱛᱟᱱ ᱨᱮᱜᱮ, ᱡᱚᱛᱚᱱᱟᱜ ᱵᱷᱮᱡᱤᱴᱮᱵᱚᱞᱥ ᱪᱮᱛᱟᱱ ᱨᱮ, ᱟᱨ ᱡᱤᱞ ᱦᱟᱹᱠᱩ ᱪᱮᱛᱟᱱ ᱨᱮ, ᱟᱨ ᱵᱟᱫ ᱵᱟᱹᱠᱤ ᱱᱚᱜᱼᱚᱭ ᱡᱮ ᱡᱟᱦᱟᱸ ᱠᱚ ᱧᱟᱢᱚᱜ ᱫᱚ ᱵᱤᱨ ᱵᱩᱨᱩ ᱠᱚᱨᱮ, ᱚᱱᱠᱟᱱᱟᱜ ᱫᱚ ᱵᱟᱞᱮ ᱧᱟᱢᱟ᱾ ᱟᱪᱪᱷᱟ, ᱴᱷᱤᱠ ᱜᱮᱭᱟ, ᱛᱚᱵᱮ ᱦᱟᱸᱜ ᱧᱮᱯᱮᱞ ᱦᱩᱭᱩᱜ ᱜᱮᱭᱟ, ᱦᱮᱸ? ᱦᱳᱭ᱾ ᱟᱪᱪᱷᱟ, ᱜᱟᱯᱟ ᱱᱤᱝᱠᱟᱹᱱ ᱵᱮᱲᱟ ᱪᱮᱫ ᱠᱚ ᱪᱤᱠᱟᱹ ᱦᱩᱭᱩᱜᱼᱟ? ᱪᱤᱠᱟᱹ ᱫᱚ ᱪᱮᱫ ᱦᱚᱸ ᱵᱟᱭ ᱪᱤᱠᱟᱹ ᱱᱤᱝᱠᱟᱹᱱ ᱵᱮᱲᱟ ᱫᱚ ᱟᱞᱮ ᱠᱟᱹᱴᱤᱡ ᱞᱮ ᱡᱤᱨᱟᱹᱜ ᱠᱟᱱᱟ, ᱰᱤᱭᱩᱴᱤ ᱦᱟᱸᱜ ᱚᱯᱷ ᱛᱟᱦᱮᱱ ᱛᱟᱞᱮᱭᱟ᱾ ᱴᱷᱤᱠ ᱜᱮᱭᱟ, ᱵᱟᱠᱷᱟᱡ ᱱᱚᱛᱮ ᱦᱟᱸᱜ ᱤᱧ ᱦᱤᱡᱩᱜᱼᱟ, ᱵᱟᱠᱷᱟᱡ ᱧᱮᱞ ᱦᱩᱭᱩᱜᱼᱟ, ᱨᱚᱯᱚᱲ ᱠᱟᱹᱴᱤᱡ ᱦᱩᱭᱩᱜᱼᱟ᱾ ᱦᱩᱭᱱᱟ, ᱦᱮᱸ? ᱦᱳᱭ ᱛᱚᱵᱮ᱾ ᱟᱪᱪᱷᱟ, ᱴᱷᱤᱠ᱾ ᱦᱳᱭ ᱛᱚᱵᱮ᱾ ᱦᱳᱭ ᱫᱩ᱾ ᱯᱚᱴᱟᱜ ᱟᱭ, ᱯᱚᱴᱟᱜ ᱟᱭ, ᱯᱚᱴᱟᱜ ᱟᱭ, ᱨᱚᱯᱚᱲ ᱮᱱᱟᱭ ᱢᱟᱱᱮ ᱯᱚᱴᱟᱜ ᱟᱭ᱾ ᱵᱟᱠᱚ ᱞᱟᱹᱭᱟ, ᱡᱚ ᱦᱟᱥᱟ, ᱵᱚ ᱯᱷᱟᱥᱟ᱾ ᱢᱮᱱᱫᱚ ᱱᱩᱭ ᱫᱚ ᱦᱟᱸᱜ ᱮ ᱯᱷᱟᱥᱟᱣ ᱦᱩᱭ ᱟᱠᱟᱱᱟᱭ ᱡᱚᱠᱷᱚᱱᱮ ᱞᱟᱸᱫᱟ ᱠᱟᱜᱼᱟᱭ᱾ ᱦᱤᱞᱤ, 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 ᱱᱟᱛᱮ, ᱱᱟᱛᱮ, ᱱᱟᱛᱮ ᱨᱮ᱾ ᱟᱫᱚ ᱱᱚᱛᱮ ᱨᱮᱢ ᱡᱤᱠᱤ ᱠᱟᱱᱟ᱾ ᱦᱳᱭ, ᱠᱟᱛᱷᱟ ᱪᱮᱫ, ᱱᱚᱛᱮ ᱰᱟᱹᱝᱨᱤᱢ ᱜᱩᱯᱤ ᱠᱟᱱᱟ ᱥᱮ ᱪᱮᱫ? ᱩᱱᱠᱩ ᱚᱱᱛᱮ ᱨᱤᱧ ᱟᱲᱟᱜ ᱟᱠᱟᱫ ᱠᱚᱣᱟ ᱥᱮᱧ ᱦᱚᱨᱦᱚ ᱟᱠᱟᱫ ᱠᱚᱣᱟ᱾ ᱦᱚᱸ, ᱦᱚᱸ, ᱟᱲᱟᱜ ᱟᱠᱟᱫ ᱠᱚᱣᱟᱢ, ᱦᱚᱨᱦᱚ ᱟᱠᱟᱫ ᱠᱚᱣᱟᱢ, ᱡᱤᱞ ᱟᱠᱟᱫ ᱠᱚᱣᱟᱢ᱾ ᱦᱳᱭ, ᱴᱷᱟᱜ ᱵᱟᱝᱟ, ᱡᱤᱞ ᱫᱚ ᱵᱟᱝ, ᱟᱲᱟᱜ ᱮᱠᱞᱟ ᱜᱮ ᱵᱟᱝ᱾ ᱡᱟ, ᱯᱚᱭᱮᱱᱴ ᱠᱟᱛᱷᱟ, ᱯᱚᱭᱮᱱᱴ ᱠᱟᱛᱷᱟ ᱠᱩᱞᱤ ᱢᱮ᱾ Point, point. Point ᱢᱮᱱ ᱫᱚ, ᱦᱟᱯᱮ, ᱢᱳᱵᱟᱭᱤᱞ ᱛᱤᱧ ᱧᱩᱨ ᱮᱱᱟ᱾ ᱟᱯᱮ ᱞᱩᱥᱠᱤᱭᱟᱜ ᱠᱟᱛᱷᱟᱧ ᱠᱩᱞᱤ ᱠᱟᱱᱟ᱾ ᱞᱩᱥᱠᱤ ᱢᱟ ᱵᱟᱹᱞᱤᱧ ᱧᱮᱞᱮ ᱠᱟᱱᱟ ᱛᱚ ᱚᱲᱟᱜ ᱥᱮᱱ ᱨᱮ᱾ ᱚ, ᱟᱞᱮ ᱵᱤᱴᱤ ᱞᱩᱥᱠᱤ᱾ ᱦᱳᱭ, ᱞᱩᱥᱠᱤ᱾ ᱚ ᱦᱚᱸ, ᱩᱱᱤ ᱫᱚ ᱚᱱᱟ ᱵᱟᱹᱨᱩ ᱫᱟᱨᱮ ᱥᱮᱫ ᱨᱮ ᱢᱮᱱᱟᱭᱟ᱾ ᱟᱫᱚ ᱠᱟᱛᱷᱟ ᱫᱚ ᱪᱮᱫ? ᱩᱛᱩᱴᱟ ᱥᱮᱛᱟᱜ ᱨᱮ ᱵᱟᱝ ᱧᱟᱢ ᱞᱮᱱᱟ᱾ ᱟᱞᱮ ᱩᱛᱩ ᱵᱟᱞᱮ ᱪᱚᱸᱫᱟ ᱠᱟᱜ, ᱜᱮᱥ ᱪᱟᱵᱟᱭᱮᱱ ᱛᱟᱞᱮᱭᱟ᱾ ᱦᱚᱞᱟ ᱜᱮ ᱯᱮ ᱦᱮᱡ ᱮᱱᱟ, ᱟᱨ ᱱᱚᱛᱮ ᱛᱮᱜᱮ ᱪᱟᱵᱟᱭᱮᱱᱟ᱾ ᱜᱮᱥ ᱫᱚ ᱢᱟᱲᱟᱝ ᱠᱷᱚᱡ ᱛᱟᱦᱮᱸ ᱠᱟᱱᱟ, ᱱᱩᱠᱩ ᱠᱚ ᱪᱚᱸᱫᱟᱭᱮᱫ ᱛᱟᱦᱮᱸᱫ᱾ ᱚ ᱦᱚᱸ᱾ ᱫᱚ ᱠᱚᱢ ᱧᱚᱜ ᱛᱟᱦᱮᱸ ᱠᱟᱱᱟ, ᱤᱧ ᱵᱤᱫᱟᱹᱞ ᱛᱮᱫᱚ ᱪᱟᱵᱟ᱾ ᱟᱪᱪᱷᱟ᱾ ᱟᱫᱚ ᱠᱚ ᱢᱤᱛᱟᱹᱧ ᱠᱟᱱᱟ, "ᱚᱱᱟ ᱢᱤᱠᱥᱪᱚᱨ ᱥᱟᱞᱟᱜ ᱡᱚᱢ ᱢᱮ", ᱵᱟᱹᱧ ᱡᱚᱢ ᱫᱟᱲᱮᱭᱟᱜᱼᱟ᱾ ᱟᱫᱚ ᱦᱚᱞᱟ ᱞᱩᱥᱠᱤ ᱞᱟᱹᱭᱮᱫ ᱛᱟᱦᱮᱸᱫ ᱟᱭ, ᱩᱛᱩ ᱠᱚ ᱡᱩᱫᱤ ᱡᱟᱦᱟᱸ ᱛᱤᱥ ᱮᱴᱠᱮᱴᱚᱬᱮ ᱦᱩᱭᱩᱜ ᱠᱷᱟᱱ ᱫᱚ ᱤᱧ ᱠᱚᱭᱤᱧ ᱢᱮ, ᱮᱢᱟᱢ᱾ ᱟᱫᱚ ᱚᱱᱟᱜᱮ ᱩᱛᱩ ᱠᱟᱹᱴᱤᱡ ᱞᱤᱧ ᱤᱫᱤ ᱠᱮᱭᱟ᱾ ᱪᱚᱞᱚ, ᱪᱚᱞᱚ, ᱛᱚᱵᱮ ᱤᱧᱤᱧ ᱞᱩ ᱟᱵᱤᱱ ᱠᱟᱱᱟ᱾ ᱦᱟᱯᱮ, ᱟᱢ ᱫᱚ ᱵᱟᱝ, ᱟᱢ ᱫᱚ ᱵᱟᱝ, ᱟᱢ ᱫᱚ ᱵᱟᱝ, ᱟᱢ ᱫᱚ ᱵᱟᱝ᱾ ᱟᱢ ᱫᱚ ᱵᱟᱝᱟ, ᱞᱩᱥᱠᱤ ᱢᱮᱱᱟᱭ ᱫᱚ ᱯᱷᱟᱫᱟ ᱨᱮ, ᱯᱷᱟᱸᱠᱟ ᱨᱮ, ᱩᱱᱤ ᱜᱮ ᱱᱟᱭ ᱞᱩ ᱟᱹᱞᱤᱧᱟ᱾ ᱟᱹᱵᱤᱱ ᱫᱚ ᱱᱚᱰᱮ ᱰᱟᱹᱝᱨᱤ ᱧᱮᱞ ᱦᱟᱛᱟᱲ ᱠᱚ᱾ ᱦᱳᱭ, ᱟᱢ ᱫᱚ ᱩᱱᱠᱩ ᱵᱩᱲᱦᱤ ᱜᱟᱹᱭ ᱠᱚ ᱯᱟᱸᱡᱟ ᱠᱚ ᱢᱮᱥᱮ, ᱦᱳᱭ᱾ ᱟᱪᱪᱷᱟ, ᱴᱷᱤᱠ ᱜᱮᱭᱟ᱾ ᱚᱠᱟ ᱥᱮᱫ ᱨᱮ ᱢᱮᱱ ᱠᱮᱫ? ᱚᱱᱟ ᱵᱟᱹᱨᱩ ᱫᱟᱨᱮ ᱥᱮᱫ ᱨᱮ᱾ ᱚ, ᱴᱷᱤᱠ, ᱴᱷᱤᱠ, ᱴᱷᱤᱠ᱾ ᱪᱚᱞᱚ, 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 ᱪᱚᱞᱚ᱾ ᱟᱪᱪᱷᱟ, ᱦᱤᱞᱤ ᱫᱚ ᱯᱟᱱ ᱵᱤᱱ ᱡᱚᱢ? ᱟᱪᱪᱷᱟ, ᱫᱷᱤᱱᱟᱹᱝ, ᱦᱮᱸ, ᱫᱷᱤᱱᱟᱹᱝ᱾ ᱫᱷᱤᱱᱟᱹᱝ ᱞᱤᱧ ᱟᱹᱜᱩᱭᱟ᱾ ᱟᱥ ᱦᱚᱪᱚ ᱠᱟᱫᱮᱭᱟᱞᱟᱝ ᱵᱮᱪᱟᱨᱟ᱾ ᱟᱫᱚ ᱢᱟᱲᱟᱝ ᱠᱩᱞᱤ ᱫᱚᱨᱠᱟᱨ ᱥᱮ ᱡᱚᱢᱟᱭ ᱥᱮ ᱵᱟᱝᱟ? ᱟᱫᱚ ᱫᱷᱤᱱᱟᱹᱝ ᱠᱷᱚᱡ ᱫᱚ ᱫᱤᱱ ᱜᱮ ᱤᱧ ᱟᱹᱜᱩᱣᱟᱵᱤᱱ᱾ ᱠᱩᱲᱤ ᱯᱟᱱᱮᱢ ᱡᱚᱢᱟ, ᱠᱩᱲᱤ ᱯᱟᱱ? ᱵᱟᱝᱟ, ᱠᱚᱲᱟ ᱯᱟᱱᱮᱢ ᱡᱚᱢᱟ ᱥᱮ? ᱡᱚᱛᱚᱣᱟᱜ ᱜᱮ ᱡᱚᱢᱟ᱾ ᱡᱚᱛᱚᱣᱟᱜ ᱮ ᱡᱚᱢᱟ, ᱡᱚᱛᱚᱣᱟᱜ᱾ ᱪᱚᱞᱚ, ᱴᱷᱤᱠ ᱜᱮᱭᱟ, ᱦᱮᱸ᱾ ᱯᱟᱱ᱾ ᱦᱮᱸ᱾ ᱞᱩᱥᱠᱤ, ᱞᱩᱥᱠᱤ, ᱞᱩᱥᱠᱤ᱾ ᱟᱫᱚ ᱱᱚᱰᱮ ᱵᱟᱹᱨᱩᱢ ᱡᱚᱡᱚᱢ ᱠᱟᱱᱟ ᱵᱟᱝ? ᱦᱳᱭ, ᱟᱫᱚ? ᱦᱮᱴ, ᱵᱟᱹᱨᱩᱢ ᱡᱚᱡᱚᱢ ᱠᱟᱱᱟ᱾ ᱵᱟᱹᱨᱩ ᱜᱮ ᱟᱹᱣᱨᱤᱢ ᱡᱚᱢᱟ, ᱟᱹᱣᱨᱤᱢ ᱛᱤᱭᱩᱜᱟ ᱟᱫᱚ? ᱛᱤᱭᱩᱜ ᱜᱮᱭᱟᱹᱧ, ᱩᱱᱟᱹᱜ ᱪᱮᱛᱟᱱ ᱨᱮ ᱦᱮᱱᱟᱜᱼᱟ, ᱵᱟᱹᱧ ᱛᱤᱭᱩᱜ ᱫᱟᱲᱮᱭᱟᱜ ᱠᱟᱱᱟ᱾ ᱦᱟᱭ, ᱚᱱᱟ ᱵᱟᱹᱨᱩ ᱠᱟᱛᱷᱟ ᱫᱚ ᱡᱟᱦᱟᱸ ᱟᱠᱟᱱ ᱜᱮ᱾ ᱚᱱᱮ ᱡᱮ ᱦᱚᱞᱟ ᱵᱟᱹᱵᱩ ᱵᱟᱢ ᱮᱲᱮ ᱞᱮᱫᱮᱭᱟ ᱥᱮ? ᱪᱮᱫ ᱠᱟᱛᱷᱟ? ᱚᱱᱟ ᱠᱟᱛᱷᱟ ᱜᱮ ᱟᱫᱚ᱾ ᱪᱮᱫ ᱢᱟᱥᱮ? ᱩᱛᱩ, ᱩᱛᱩ, ᱩᱛᱩ ᱠᱟᱛᱷᱟ᱾ ᱚ ᱦᱚᱸ, ᱚᱱᱟ ᱯᱟᱞᱣᱟ ᱩᱛᱩ ᱠᱟᱛᱷᱟ ᱵᱟᱝ? ᱦᱳᱭ, ᱦᱳᱭ, ᱦᱳᱭ᱾ ᱯᱟᱞᱣᱟ ᱩᱛᱩ᱾ ᱯᱟᱞᱣᱟ ᱩᱛᱩ ᱜᱚᱴᱟ ᱧᱤᱫᱟᱹ ᱠᱷᱟᱹᱞᱤ ᱩᱞᱤ ᱫᱟᱜ ᱢᱟ ᱩᱫ ᱩᱫ ᱛᱮ ᱞᱟᱡ ᱠᱚ ᱵᱟᱢ ᱧᱮᱞᱮᱫ ᱚᱠᱟ ᱞᱮᱠᱟ ᱰᱩᱵᱨᱩ ᱠᱟᱱ ᱛᱟᱭᱟ᱾ ᱚᱱᱟ ᱫᱚ ᱩᱞᱤ ᱫᱟᱜ ᱛᱮᱜᱮ᱾ ᱚ, ᱩᱞᱤ ᱫᱟᱜ ᱛᱮᱜᱮ᱾ ᱫᱟᱠᱟ ᱫᱚ ᱟᱹᱣᱨᱤᱧ ᱡᱚᱢᱟ᱾ ᱫᱟᱠᱟ ᱟᱹᱣᱨᱤ ᱡᱚᱢᱟ? ᱟᱪᱪᱷᱟ, ᱢᱟ ᱪᱮᱫ ᱠᱟᱛᱷᱟ ᱞᱟᱹᱭ ᱵᱮᱱ ᱞᱚᱜᱚᱱ᱾ ᱟᱫᱚ ᱯᱟᱞᱚ ᱜᱮ᱾ ᱯᱟᱞᱚ ᱜᱮ, ᱯᱟᱞᱣᱟ, ᱯᱟᱞᱣᱟ, ᱯᱟᱞᱣᱟ᱾ ᱯᱟᱞᱣᱟ ᱩᱛᱩ ᱜᱮ᱾ ᱯᱟᱞᱚ ᱫᱚ ᱵᱟᱝᱟ, ᱯᱟᱞᱣᱟ᱾ ᱦᱳᱭ, ᱦᱳᱭ, ᱯᱟᱞᱣᱟ ᱩᱛᱩ᱾ ᱟᱫᱚ ᱟᱞᱮ ᱢᱟ ᱵᱟᱡᱟᱨ ᱫᱤᱥᱚᱢ ᱨᱮ ᱵᱟᱞᱮ ᱴᱷᱤᱠᱟᱹᱭᱟ, ᱯᱟᱞᱚ ᱠᱚ ᱥᱮ ᱯᱟᱞᱣᱟ ᱠᱚᱯᱮ ᱞᱟᱹᱭᱟ᱾ ᱦᱳᱭ, ᱟᱫᱚ ᱩᱛᱩ ᱦᱮᱱᱟᱜᱼᱟ ᱚᱲᱟᱜ ᱨᱮ? ᱢᱮᱱᱟᱜᱼᱟ᱾ ᱦᱮᱸ? ᱟᱪᱪᱷᱟ, ᱟᱪᱪᱷᱟ᱾ ᱴᱷᱤᱠ ᱜᱮᱭᱟ ᱛᱚᱵᱮ᱾ ᱵᱟᱹᱨᱩ ᱠᱚᱫᱚ ᱵᱤᱱ ᱡᱚᱢ ᱦᱩᱭ ᱠᱮᱜᱼᱟ ᱥᱮ ᱵᱟᱝ? ᱡᱚᱢ ᱢᱟ ᱡᱚᱢ ᱜᱮ ᱡᱮ, ᱩᱱᱠᱩ ᱜᱤᱫᱽᱨᱟᱹ ᱠᱚ ᱦᱮᱡ ᱞᱮᱱᱟ, ᱛᱤᱭᱳᱜ ᱤᱫᱤ ᱠᱮᱜᱼᱟ ᱠᱚ ᱛᱤᱱᱟᱹᱜ ᱜᱟᱱ, ᱤᱧᱟᱹᱜ ᱟᱥ ᱛᱮ ᱱᱚᱜᱼᱚᱭ ᱛᱤᱭᱳᱜ ᱜᱮ ᱤᱧ ᱦᱟᱸᱜ ᱵᱟᱹᱧ ᱛᱤᱭᱳᱜ ᱫᱟᱲᱮᱭᱟᱜ ᱱᱚᱜᱼᱚᱭ ᱡᱮ ᱚᱱᱮ ᱡᱮᱢ ᱪᱟᱯᱟᱫᱮᱫ ᱫᱚ, ᱦᱮᱸ? ᱚᱱᱮ ᱪᱟᱯᱟᱫ ᱡᱚᱠᱷᱚᱱ ᱢᱟᱱᱮ ᱱᱩᱱᱟᱹᱜ ᱪᱮᱦᱨᱟᱢ ᱧᱮᱞᱚᱜ ᱠᱟᱱᱟ᱾ You are so beautiful. ᱵᱟᱝᱟ, ᱟᱞᱮᱭᱟᱜ ᱵᱟᱹᱞᱴᱤ ᱨᱮᱫᱚ ᱫᱟᱜ ᱫᱚ ᱯᱩᱨᱟᱹ ᱯᱷᱩᱞ ᱠᱟᱛᱮ ᱜᱮ ᱢᱮᱱᱟᱜᱼᱟ᱾ ᱫᱟᱜ ᱫᱚ ᱯᱷᱩᱞ ᱠᱟᱛᱮ ᱜᱮ ᱢᱮᱱᱟᱜᱼᱟ ᱟᱯᱮᱭᱟᱜ ᱵᱟᱹᱞᱴᱤ ᱨᱮᱫᱚ? ᱦᱳᱭ᱾ ᱤᱧ ᱫᱚ ᱵᱟᱹᱞᱴᱤ ᱯᱷᱩᱞ ᱫᱚ ᱵᱟᱹᱧ ᱞᱟᱹᱭ ᱠᱟᱜᱼᱟ᱾ ᱮᱭ, ᱪᱮᱫ ᱤᱧ ᱞᱟᱹᱭ ᱠᱟᱜᱼᱟ ᱵᱩᱡᱷᱟᱹᱣ? ᱮ ᱞᱩᱥᱠᱤ, ᱵᱟᱹᱵᱩᱭ ᱢᱮᱱᱮᱜᱼᱟ ᱵᱤᱭᱩᱴᱤᱯᱷᱩᱞ᱾ ᱦᱮᱸ᱾ ᱵᱤᱭᱩᱴᱤᱯᱷᱩᱞ ᱢᱟᱱᱮ ᱫᱚ ᱱᱚᱜᱼᱚᱭ ᱡᱮ ᱫᱟᱹᱨᱩᱲ ᱠᱮᱫ ᱫᱚ, ᱟᱹᱰᱤ ᱪᱮᱦᱨᱟᱢ ᱫᱟᱹᱨᱩᱲ ᱠᱮᱜᱼᱟ, ᱚᱱᱟ ᱫᱚ ᱚᱱᱟᱭ ᱢᱮᱱᱮᱜᱼᱟ᱾ ᱟᱡ ᱦᱚᱸ, ᱟᱡ ᱦᱚᱸ, ᱚᱱᱟ ᱦᱳᱭ, ᱦᱳᱭ, ᱮᱱᱛᱮᱫ ᱟᱡ ᱦᱚᱸ᱾ ᱦᱳᱭ, ᱟᱢ ᱦᱚᱸ ᱟᱹᱰᱤ ᱪᱚᱨᱚᱠ ᱪᱤᱠᱟᱹᱲ ᱪᱮᱦᱨᱟᱢ ᱧᱮᱞᱚᱜ ᱠᱟᱱᱟ, ᱚᱱᱟᱭ ᱢᱮᱱᱮᱜᱼᱟ᱾ ᱦᱳᱭ, ᱦᱳᱭ᱾ ᱥᱟᱹᱨᱤ᱾ ᱦᱳᱭ᱾ ᱚᱱᱟᱜᱮ ᱵᱤᱭᱩᱴᱤᱯᱷᱩᱞ ᱫᱚ᱾ ᱱᱤᱛᱮᱢ ᱵᱩᱡᱷᱟᱹᱣ ᱠᱮᱜᱼᱟ? ᱦᱮᱸ, ᱵᱩᱡᱷᱟᱹᱣ᱾ ᱪᱮ ᱟᱨᱦᱚᱸᱢ ᱞᱟᱹᱭᱟ ᱵᱟᱹᱞᱴᱤ ᱨᱮᱫᱚ ᱫᱟᱜ ᱯᱷᱩᱞ ᱜᱮ? ᱵᱟᱝ, ᱵᱟᱝ, ᱟᱫᱚ ᱵᱟᱭ ᱢᱮᱱᱟ, ᱟᱫᱚ ᱵᱟᱭ ᱢᱮᱱᱟ᱾ ᱱᱩᱭ ᱵᱩᱡᱷᱟᱹᱣ ᱥᱩᱡᱷᱟᱹᱣ ᱠᱩᱲᱤ ᱜᱤᱫᱽᱨᱟᱹ ᱠᱟᱱᱟᱭ ᱥᱮ ᱟᱹᱛᱩ ᱨᱤᱱᱤᱡ ᱟᱫᱚ᱾ ᱤᱧ ᱥᱟᱞᱟᱜ ᱨᱚᱯᱚᱲ ᱠᱟᱛᱮ ᱟᱢ ᱢᱟ ᱵᱮᱥ ᱜᱮᱢ ᱵᱩᱡᱷᱟᱹᱣ᱾ ᱵᱮᱥ ᱜᱮ, ᱦᱳᱭ᱾ ᱢᱤᱫᱴᱮᱱ ᱠᱟᱛᱷᱟᱧ ᱞᱟᱹᱭᱟ, ᱟᱞᱚᱢ ᱟᱹᱲᱤᱥᱚᱜᱼᱟ, ᱦᱮᱸ? ᱦᱳᱭ, ᱵᱟᱝ᱾ ᱞᱟᱹᱭ ᱵᱤᱱ, ᱮᱠᱫᱚᱢ ᱞᱟᱹᱭ ᱱᱚᱜᱼᱚᱭ ᱡᱮ ᱦᱚᱞᱟ ᱠᱷᱚᱡ ᱪᱤᱱᱦᱟᱹᱯ ᱵᱷᱤᱛᱤᱨ ᱨᱮ, ᱨᱚᱯᱚᱲ ᱵᱷᱤᱛᱤᱨ ᱨᱮ, ᱦᱮᱸ? ᱦᱳᱭ᱾ ᱢᱤᱫ ᱧᱤᱫᱟᱹ ᱟᱢᱟᱜ ᱠᱟᱛᱷᱟᱧ ᱩᱭᱦᱟᱹᱨ ᱠᱮᱜᱼᱟ᱾ ᱤᱧᱟᱹᱜ ᱠᱟᱛᱷᱟ? ᱦᱳᱭ᱾ ᱟᱫᱚ ᱚᱱᱮ ᱯᱟᱞᱣᱟ ᱮᱢ ᱠᱟᱛᱷᱟ᱾ ᱯᱟᱞᱣᱟ ᱮᱢ᱾ ᱦᱳᱭ, ᱦᱳᱭ᱾ ᱟᱫᱚ ᱛᱮᱦᱮᱧ ᱫᱚ ᱢᱤᱫᱴᱮᱱ ᱠᱟᱛᱷᱟ ᱞᱟᱹᱭ ᱥᱚᱫᱚᱨ ᱥᱟᱱᱟᱧ ᱠᱟᱱᱟ᱾ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱞᱟᱹᱭ ᱜᱚᱫ ᱠᱟᱜ ᱵᱤᱱ᱾ ᱦᱮᱸ, ᱦᱮᱸ᱾ I like you. ᱤᱧ ᱫᱚ ᱵᱟᱝ, ᱟᱞᱚ ᱟᱨ ᱵᱤᱱ ᱞᱟᱹᱭ ᱠᱟᱹᱧ ᱞᱟᱹᱜᱤᱫ ᱵᱟᱝ᱾ ᱟᱞᱚ ᱟᱨ ᱵᱤᱱ ᱞᱟᱹᱭ ᱠᱟᱹᱧ ᱞᱟᱹᱜᱤᱫ᱾ ᱮ ᱞᱩᱥᱠᱤ, ᱚᱱᱟ ᱫᱚ ᱵᱟᱝ ᱜᱮ᱾ ᱵᱟᱹᱵᱩᱭ ᱢᱮᱱᱮᱜᱼᱟ, ᱵᱟᱹᱵᱩᱭ ᱢᱮᱱᱟ ᱟᱡ ᱮ ᱞᱟᱹᱭ ᱠᱟᱢᱟ᱾ ᱤᱧ ᱫᱚ ᱵᱟᱝᱟ ᱞᱟᱹᱭ ᱠᱟᱹᱧᱟ ᱱᱟᱦᱟᱜ ᱵᱤᱱ, ᱱᱚᱣᱟ ᱠᱟᱛᱷᱟ ᱠᱚᱫᱚ ᱪᱤᱠᱟ ᱟᱞᱮ ᱚᱲᱟᱜ ᱨᱮᱫᱚ ᱵᱤᱱ ᱞᱟᱹᱭ ᱠᱟᱜᱼᱟ? ᱱᱚᱜᱼᱚᱭ ᱡᱮ ᱚᱠᱟ ᱵᱚᱱ ᱨᱚᱯᱚᱲ ᱠᱟᱱ ᱫᱚ ᱮᱠᱞᱟ ᱱᱤᱪᱚᱞ ᱵᱮᱲᱟ ᱨᱮ, ᱦᱮᱸ᱾ ᱱᱚᱣᱟ ᱫᱚ ᱵᱟᱹᱞᱤᱧ ᱞᱟᱹᱭ ᱠᱟᱢᱟ᱾ ᱟᱫᱚ? ᱢᱮᱱ ᱫᱚ ᱤᱧ ᱦᱟᱸᱜ, ᱤᱧ, ᱦᱮᱸ᱾ ᱦᱮᱸ, ᱦᱮᱸ᱾ ᱟᱡ ᱱᱟᱦᱟᱜ ᱤᱧᱤᱧ ᱞᱟᱹᱭ ᱠᱟᱢᱟ᱾ ᱵᱟᱨ ᱵᱟᱨ ᱤᱱᱟᱹ ᱞᱟᱹᱭ ᱠᱟᱛᱷᱟ ᱜᱮᱵᱤᱱ ᱞᱟᱹᱭᱮᱜᱼᱟ᱾ ᱤᱧ ᱫᱚ ᱪᱟᱞᱟᱣ ᱞᱮᱱ ᱜᱮ, ᱛᱤᱱᱟᱹᱜ ᱵᱚᱛᱚᱨᱤᱧ ᱵᱩᱡᱷᱟᱹᱣᱟ, ᱟᱹᱵᱤᱱ ᱵᱟᱹᱵᱤᱱ ᱵᱟᱲᱟᱭᱟ᱾ ᱟᱢ ᱵᱟᱵᱟ ᱪᱮᱫ ᱞᱮᱠᱟᱭ ᱨᱟᱹᱜᱤᱭᱟ ᱢᱮᱱᱛᱮ᱾ ᱟᱨ ᱵᱤᱱ ᱞᱟᱹᱭ ᱠᱟᱹᱧ ᱞᱟᱹᱜᱤᱫ᱾ ᱵᱟᱝᱟ, ᱵᱟᱹᱞᱤᱧ ᱞᱟᱹᱭᱟ᱾ ᱦᱟᱯᱮ, ᱱᱟᱥᱮᱱᱟᱜ, ᱱᱟᱥᱮᱱᱟᱜ ᱠᱟᱛᱷᱟ ᱟᱸᱡᱚᱢ ᱢᱮ᱾ ᱵᱩᱡᱷᱟᱹᱣ, ᱵᱩᱡᱷᱟᱹᱣ ᱢᱮ, ᱵᱮᱥ ᱴᱷᱤᱠ ᱞᱤᱧ ᱵᱩᱡᱷᱟᱹᱣ ᱠᱟᱱᱟ᱾ ᱦᱟᱯᱮ ᱛᱤᱸᱜᱩ ᱢᱮ᱾ I like you, ᱦᱮᱸ? ᱪᱮᱫ ᱢᱟ? ᱢᱟᱱᱮ ᱵᱟᱹᱵᱩᱭ ᱢᱮᱱᱮᱜᱼᱟ, ᱟᱡ ᱮ ᱞᱟᱹᱭ ᱠᱟᱢᱟ᱾ ᱦᱳᱭ, ᱢᱮᱱᱫᱚ ᱤᱧᱤᱧ ᱞᱟᱹᱭ ᱠᱟᱢᱟ᱾ ᱤᱧ ᱫᱚ ᱵᱟᱝᱟ ᱞᱟᱹᱭ ᱠᱟᱹᱧᱟ ᱵᱤᱱ᱾ ᱞᱩᱥᱠᱤ, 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 ᱞᱩᱥᱠᱤ᱾ ᱠᱟᱛᱷᱟᱴᱟ ᱵᱟᱭ ᱵᱩᱡᱷᱟᱹᱣ ᱞᱮᱜᱼᱟ ᱥᱮ ᱵᱟᱢ ᱥᱟᱵ ᱫᱟᱨᱟᱢ ᱥᱮ ᱠᱟᱛᱷᱟᱴᱟ ᱠᱷᱟᱨᱟᱯ ᱮ ᱵᱷᱟᱹᱵᱤ ᱠᱮᱜᱼᱟ? ᱤᱧ ᱵᱟᱹᱧ ᱵᱩᱡᱷᱟᱹᱣ ᱫᱟᱲᱮᱭᱟᱜᱼᱟ᱾ ᱦᱮᱸ, ᱦᱟᱯᱮ, ᱤᱧᱤᱧ ᱞᱟᱹᱭ ᱟᱫᱮᱭᱟ, "I like you." ᱦᱮᱸ, ᱦᱮᱸ᱾ ᱟᱢᱮᱢ ᱞᱟᱹᱭ ᱠᱮᱜᱼᱟ, ᱵᱟᱹᱵᱩᱭ ᱞᱟᱹᱭ ᱠᱟᱢᱟ᱾ ᱛᱚᱵᱮ ᱤᱱᱟᱹ ᱯᱚᱨᱮ ᱤᱧᱤᱧ ᱞᱟᱹᱭ ᱠᱮᱜᱼᱟ, ᱤᱧᱤᱧ ᱞᱟᱹᱭ ᱠᱟᱢᱟ᱾ ᱞᱟᱹᱭ ᱠᱟᱢᱟ᱾ ᱛᱚᱵᱮ ᱵᱷᱩᱞ ᱫᱚ ᱪᱮᱫ ᱞᱟᱝ ᱞᱟᱹᱭ ᱠᱮᱜᱼᱟ? ᱵᱷᱩᱞ ᱫᱚ ᱤᱧ ᱢᱤᱫᱴᱟᱝ ᱠᱟᱛᱷᱟᱧ ᱴᱷᱤᱠᱟᱹ ᱫᱟᱲᱮᱭᱟᱜᱼᱟ ᱱᱚᱰᱮ ᱠᱷᱚᱱ᱾ ᱡᱟᱦᱟᱸ ᱞᱮᱠᱟ ᱮᱠᱷᱮᱱ ᱢᱩᱱᱜᱟᱹ ᱟᱲᱟᱜ ᱠᱚᱨᱦᱟ ᱨᱮ ᱥᱟᱥᱟᱝ ᱵᱟᱭ ᱞᱟᱜᱟᱜᱼᱟ, ᱦᱳᱭ᱾ ᱴᱷᱤᱠ ᱱᱩᱠᱩ ᱦᱚᱸ ᱤᱝᱞᱤᱥ ᱨᱚᱲ ᱫᱚ ᱟᱹᱛᱩ ᱫᱤᱥᱚᱢ ᱨᱮᱱ ᱠᱩᱲᱤ ᱵᱟᱠᱚ ᱵᱩᱡᱷᱟᱹᱣ ᱫᱟᱲᱮᱭᱟᱜᱼᱟ᱾ ᱢᱮᱱᱫᱚ ᱡᱟᱦᱟᱸᱭ ᱠᱚ ᱵᱟᱠᱚ ᱯᱟᱲᱦᱟᱣ ᱵᱟᱲᱟ ᱵᱟᱠᱚ ᱯᱟᱲᱦᱟᱣ ᱟᱠᱟᱱᱟ᱾ ᱩᱱᱠᱩ ᱫᱚ ᱵᱟᱠᱚ ᱵᱩᱡᱷᱟᱹᱣ ᱫᱟᱲᱮᱭᱟᱜᱼᱟ᱾ ᱵᱟᱠᱚ ᱵᱩᱡᱷᱟᱹᱣ ᱫᱟᱲᱮᱭᱟᱜᱼᱟ᱾ ᱧᱮᱞ ᱢᱮᱥᱮ, ᱫᱩᱞᱟᱹᱲ ᱠᱟᱛᱷᱟ ᱞᱟᱝ ᱞᱟᱹᱭᱟ, ᱤᱧ ᱟᱢᱤᱧ ᱥᱤᱵᱤᱞᱟᱢ ᱠᱟᱱᱟ, ᱟᱢᱤᱧ ᱠᱩᱥᱤᱭᱟᱢ ᱠᱟᱱᱟ᱾ I like you. ᱟᱢ ᱯᱟᱥᱴᱟ ᱛᱮᱠᱷᱟᱱ ᱫᱚ ᱚᱱᱟ ᱫᱚ ᱵᱟᱹᱵᱩᱭ ᱞᱟᱹᱭ ᱠᱟᱢᱟ᱾ ᱭᱟ, ᱩᱱᱤ ᱫᱚᱭ ᱵᱩᱡᱷᱟᱹᱣ ᱠᱮᱜᱼᱟᱭ, ᱚᱲᱟᱜ ᱨᱮᱠᱚ ᱞᱟᱹᱭ ᱠᱤᱱᱟ᱾ ᱚᱲᱟᱜ ᱨᱮᱠᱚ ᱞᱟᱹᱭ ᱠᱤᱱᱟ᱾ ᱤᱧᱤᱧ ᱞᱟᱹᱭ ᱠᱮᱜᱼᱟ, ᱤᱧᱤᱧ ᱞᱟᱹᱭ ᱠᱟᱢᱟ᱾ ᱦᱳᱭ᱾ ᱛᱟᱹᱦᱩᱭ ᱵᱩᱡᱷᱟᱹᱣ ᱠᱮᱜᱼᱟ, ᱱᱤᱦᱟᱹᱛ ᱠᱤᱱ ᱞᱟᱹᱭ ᱠᱤᱱᱟ᱾ ᱵᱟᱭ ᱜᱟᱱᱚᱜᱼᱟ, ᱵᱟᱭ ᱜᱟᱱᱚᱜᱼᱟ, ᱵᱟᱭ ᱜᱟᱱᱚᱜᱼᱟ᱾ ᱫᱮᱞᱟ ᱞᱟᱝ ᱩᱴᱷᱟᱹᱣ ᱞᱮᱱ ᱜᱮ ᱦᱟᱱᱛᱮ ᱚᱯᱷᱤᱥ ᱥᱮᱱ ᱜᱮ᱾ ᱚᱯᱷᱤᱥ ᱥᱮᱱ ᱜᱮᱞᱟᱝ ᱧᱮᱞ ᱞᱮᱜᱮ᱾ ᱜᱚᱢᱠᱮ᱾ ᱪᱮ, ᱪᱮ, ᱡᱷᱤᱡ ᱩᱛᱟᱹᱨ ᱵᱤᱱ᱾ ᱦᱮᱸ? ᱪᱮ, ᱡᱷᱤᱡ ᱩᱛᱟᱹᱨ ᱵᱤᱱ, ᱯᱟᱹᱪᱷᱞᱟᱹ ᱥᱮᱫᱟᱜ ᱢᱚᱪᱟ ᱡᱷᱤᱡ ᱵᱤᱱ᱾ ᱪᱚᱞᱚᱧ ᱥᱟᱢᱵᱟᱣ ᱩᱛᱟᱹᱨᱟ, ᱪᱚᱞᱚ᱾ ᱟᱪᱪᱷᱟ, ᱪᱮᱫ ᱤᱧ ᱞᱟᱹᱭᱟ, ᱟᱢ ᱫᱚ ᱱᱚᱣᱟ ᱵᱟᱨᱭᱟ ᱵᱮᱜᱽ ᱥᱤᱠᱩᱭᱟᱨ ᱛᱮᱢ ᱟᱹᱜᱩ ᱠᱮᱫᱟ? ᱦᱚᱸ, ᱦᱮᱸ? ᱥᱤᱠᱩᱭᱟᱨ ᱛᱮᱧ ᱟᱹᱜᱩ ᱠᱮᱫᱟ ᱯᱩᱨᱟᱹ ᱟᱫᱚ᱾ ᱦᱟᱢᱟᱞ ᱜᱮ᱾ ᱦᱟᱢᱟᱞ ᱨᱟᱣᱟᱞ ᱚᱱᱟ ᱫᱚ ᱡᱟᱦᱟᱸ ᱟᱠᱟᱱ ᱜᱮ᱾ ᱢᱟᱱᱮ ᱟᱹᱜᱩ ᱠᱮᱫ ᱚᱱᱟ ᱢᱟᱨᱟᱝ ᱠᱟᱛᱷᱟ ᱥᱮ᱾ ᱱᱚᱜᱼᱚᱭ ᱢᱤᱫᱴᱮᱱ, ᱦᱮᱸ? ᱦᱚᱸ᱾ ᱱᱚᱣᱟ ᱨᱮ ᱞᱩᱜᱽᱲᱤ ᱞᱟᱯᱚ ᱛᱤᱱᱟᱹᱜ ᱜᱟᱱ ᱦᱮᱱᱟᱜᱼᱟ? ᱱᱚᱣᱟ ᱨᱮ ᱠᱟᱜᱚᱡᱽ ᱯᱚᱛᱨᱚ ᱠᱟᱜᱚᱡᱽ ᱢᱮᱱᱟᱜᱼᱟ᱾ ᱯᱚᱛᱨᱚ ᱵᱟᱨᱭᱟ ᱯᱮᱭᱟ ᱦᱮᱱᱟᱜᱼᱟ᱾ ᱦᱚᱸ᱾ ᱱᱤᱭᱟᱹ ᱢᱟ ᱱᱚᱜᱼᱚᱭ ᱱᱚᱝᱠᱟ ᱥᱟᱵ ᱠᱟᱛᱮ ᱱᱚᱜᱼᱚᱭ ᱱᱚᱝᱠᱟᱢ ᱛᱟᱲᱟᱢ ᱟᱹᱜᱩ ᱠᱮᱫᱟ᱾ ᱛᱚᱵᱮ ᱪᱮᱫ ᱱᱚᱣᱟ ᱫᱚ ᱥᱟᱵ ᱠᱟᱛᱮ ᱦᱚᱸ ᱟᱹᱜᱩ ᱜᱮᱭᱟ ᱦᱩᱱᱟᱹᱝ? ᱤᱭᱟᱹ, ᱥᱟᱵ ᱠᱟᱛᱮ ᱵᱮᱜᱽ ᱫᱚ ᱱᱚᱣᱟ ᱡᱷᱩᱞᱟᱹ ᱠᱚᱫᱚ ᱜᱚᱜ ᱠᱟᱛᱮ ᱱᱚᱝᱠᱟ ᱠᱟᱛᱮ ᱦᱚᱸᱢ ᱦᱮᱡ ᱫᱟᱲᱮᱭᱟᱜ ᱜᱮᱭᱟ᱾ ᱟᱢ ᱫᱚ ᱥᱤᱠᱩᱭᱟᱨ ᱫᱚ ᱢᱟᱨᱟᱝ ᱢᱟᱨᱟᱝ ᱵᱮᱜᱽ ᱟᱨ ᱵᱟᱝ, ᱵᱩᱡᱷᱟᱹᱣ ᱥᱮ? ᱦᱚᱸ᱾ ᱦᱟᱢᱟᱞ ᱧᱚᱜᱟᱜ ᱮᱴᱟᱪᱤ ᱠᱚ ᱛᱟᱦᱮᱸ ᱠᱚᱜ ᱠᱷᱟᱱ ᱚᱱᱟ ᱠᱚᱫᱚ ᱥᱤᱠᱩᱭᱟᱨ ᱛᱮᱢ ᱜᱚᱜ ᱟᱹᱜᱩ ᱠᱮᱭᱟ, ᱵᱟᱠᱷᱟᱡ ᱮᱢ ᱫᱤᱯᱤᱞ ᱟᱹᱜᱩ ᱠᱮᱭᱟ᱾ ᱭᱟ, ᱱᱚᱣᱟ ᱥᱤᱠᱩᱭᱟᱨ ᱛᱮ ᱟᱢ ᱫᱚ ᱚᱱᱟ ᱠᱷᱟᱹᱛᱤᱨ ᱛᱟᱞᱟ ᱜᱷᱚᱱᱴᱟ ᱠᱷᱚᱱᱤᱧ ᱛᱟᱺᱜᱤ ᱠᱟᱜ ᱢᱮᱭᱟ, ᱟᱢᱟᱜ ᱫᱮᱠᱷᱟ ᱜᱮ ᱵᱟᱹᱱᱩᱜ᱾ ᱪᱤᱠᱟᱹᱭᱮᱱᱟᱹᱧ ᱢᱟᱱᱮ, ᱤᱱᱟᱹ ᱦᱤᱞᱳᱜ ᱡᱟᱦᱟᱸ ᱠᱚᱲᱟᱧ ᱯᱷᱳᱱᱟᱫ ᱠᱚᱛᱮ ᱠᱚ ᱤᱫᱤ ᱠᱮᱜᱼᱟ ᱱᱚᱣᱟ ᱢᱟ, ᱥᱤᱠᱩᱭᱟᱨ ᱫᱚ ᱠᱩᱰᱟᱹᱢ ᱨᱮᱠᱚ ᱫᱚᱦᱚ ᱟᱠᱟᱫᱟ᱾ ᱯᱟᱱᱛᱮ ᱯᱟᱱᱛᱮ ᱛᱮ, ᱯᱟᱱᱛᱮ ᱯᱟᱱᱛᱮ ᱛᱮ ᱜᱚᱴᱟ ᱰᱷᱩᱞᱟᱹᱧ ᱯᱟᱱᱛᱮ ᱠᱮᱫ ᱜᱮᱭᱟ᱾ ᱢᱟᱱᱮ ᱟᱞᱮᱭᱟᱜ ᱰᱷᱩᱞᱟᱹ ᱨᱮ ᱱᱟᱦᱟᱜ, ᱦᱳᱭ᱾ ᱚᱱᱟ ᱚᱯᱷᱤᱥ ᱨᱮᱱᱟᱜ ᱰᱷᱩᱞᱟᱹ ᱠᱚᱢᱟ ᱵᱟᱹᱪᱩᱜ, ᱦᱳᱭ, ᱛᱟᱵᱚᱱᱟ᱾ ᱟᱞᱮᱭᱟᱜ ᱰᱷᱩᱞᱟᱹ ᱜᱚᱴᱟᱧ ᱯᱟᱱᱛᱮ ᱠᱮᱜᱼᱟ, ᱵᱟᱹᱧ ᱧᱟᱢ ᱞᱮᱜᱼᱟ᱾ ᱟᱫᱚ ᱯᱟᱹᱪᱷᱞᱟᱹ ᱞᱟᱥᱴ ᱤᱧ ᱵᱷᱟᱜᱟᱣ ᱮᱱᱟ᱾ ᱦᱮᱸ᱾ ᱵᱷᱟᱜᱟᱣ ᱮᱱᱟᱹᱧ, ᱟᱢ ᱪᱟᱞᱟᱣ ᱠᱷᱟᱱ ᱪᱟᱞᱟᱜ ᱢᱮ, ᱟᱢᱟᱜ ᱞᱩᱜᱽᱲᱤ ᱞᱟᱯᱚ ᱠᱚ ᱵᱟᱹᱧ ᱟᱹᱜᱩᱭᱟ᱾ ᱠᱩᱰᱟᱹᱢ ᱥᱮᱫ ᱨᱮᱢ ᱧᱟᱢ ᱠᱟᱜᱼᱟ ᱦᱟᱸᱜ ᱯᱟᱞᱮ᱾ ᱞᱟᱥᱴ ᱨᱮ ᱪᱮᱫ ᱤᱧ ᱪᱤᱠᱟᱹ ᱟᱠᱟᱫ? ᱫᱟᱜ ᱡᱚᱝ ᱩᱥᱟᱹᱨ ᱟᱠᱟᱫᱤᱧᱟ᱾ ᱦᱮᱸ᱾ ᱤᱧ ᱢᱮᱱᱟ, ᱦᱟᱯᱮ ᱠᱟᱹᱴᱤᱡ ᱫᱟᱜ ᱟᱹᱜᱩ ᱞᱮᱜᱮ, ᱛᱟᱨᱯᱚᱨᱮᱧ ᱜᱤᱛᱤᱡ ᱨᱮᱦᱚᱸᱧ ᱜᱤᱛᱤᱡᱼᱟ᱾ ᱱᱚᱣᱟ ᱠᱚ ᱵᱟᱹᱧ ᱤᱫᱤᱭᱟ᱾ ᱪᱟᱞᱟᱣ ᱠᱟᱹᱱᱟᱹᱧ ᱫᱟᱜ ᱡᱚᱝ, ᱠᱩᱰᱟᱹᱢ ᱥᱮᱫ ᱨᱮ ᱱᱚᱣᱟ ᱠᱚ ᱴᱮᱸᱰᱟᱨ ᱜᱤᱰᱤ ᱟᱠᱟᱫ ᱠᱚᱣᱟ᱾ ᱥᱟᱵ ᱢᱮ, ᱥᱟᱵ ᱢᱮ᱾ ᱢᱟ ᱛᱚᱵᱮ, ᱦᱮᱸ, ᱟᱹᱞᱤᱧ ᱦᱚᱸ ᱚᱯᱷᱤᱥ ᱨᱮ ᱟᱨᱦᱚᱸ ᱟᱹᱰᱤ ᱜᱟᱱ ᱠᱟᱹᱢᱤ ᱠᱚ ᱢᱮᱱᱟᱜᱼᱟ᱾ ᱩᱱᱠᱩ ᱵᱟᱹᱵᱩ ᱠᱚᱣᱟᱜ ᱪᱮᱫ ᱠᱟᱜᱚᱡᱽ ᱠᱚᱪᱚᱝ ᱦᱟᱱᱛᱮ ᱠᱷᱚᱱ ᱱᱟᱛᱮ, ᱱᱟᱛᱮ ᱠᱷᱚᱱ ᱦᱟᱱᱛᱮ, ᱦᱟᱸᱰᱮᱱᱟᱜ ᱱᱟᱝᱠᱟ, ᱦᱟᱸᱰᱮᱱᱟᱜ ᱱᱟᱝᱠᱟ, ᱵᱮᱰᱮ ᱜᱟᱱ ᱠᱟᱹᱢᱤ ᱢᱮᱱᱟᱜ ᱟᱠᱟᱫᱼᱟ᱾ ᱢᱟᱱᱮ ᱪᱤᱱᱛᱟᱹᱧ ᱵᱩᱡᱷᱟᱹᱣᱮᱫᱼᱟ, ᱱᱚᱣᱟ ᱠᱚ ᱠᱟᱹᱢᱤ ᱢᱤᱢᱤᱫ ᱫᱤᱠᱷᱟᱹᱧ ᱵᱟᱹᱜᱤ ᱞᱮᱯᱲᱟᱦᱟᱜᱼᱟ᱾ ᱪᱚᱞᱚ, ᱪᱚᱞᱚ, ᱫᱮᱡᱚᱜ ᱵᱮᱱ, ᱪᱚᱞᱚ, ᱦᱟᱯᱮ, ᱪᱚᱞᱚ᱾ ᱦᱟᱯᱮ, ᱦᱟᱯᱮ᱾ ᱫᱮᱡ ᱦᱩᱭᱩᱜ ᱜᱮᱭᱟ᱾ ᱢᱤᱫᱴᱮᱱ ᱦᱚᱲᱤᱧ ᱛᱟᱺᱜᱤ ᱧᱚᱜᱮ ᱠᱟᱱᱟ, ᱛᱤᱱᱨᱮ ᱦᱤᱡᱩᱜᱼᱟᱭ᱾ ᱚᱠᱚᱭ ᱟᱨᱦᱚᱸ ᱵᱮᱱ ᱤᱫᱤ ᱛᱚᱨᱟᱭ ᱛᱮ? ᱛᱟ ᱚᱠᱚᱭ ᱵᱮᱱ ᱤᱫᱤ ᱛᱚᱨᱟᱭᱟ? ᱵᱟᱠᱷᱟᱱ ᱤᱧ ᱪᱟᱞᱟᱣ ᱠᱟᱛᱮᱧ ᱦᱮᱡ ᱟᱹᱜᱩᱭᱟ᱾ ᱟᱢ ᱵᱟᱲᱟᱭ ᱜᱮᱭᱟᱢ, ᱞᱩᱥᱠᱤ ᱥᱟᱞᱟᱜ ᱠᱟᱹᱴᱤᱡ ᱧᱮᱯᱮᱞ ᱠᱟᱛᱮ ᱤᱧ ᱥᱮᱱᱚᱜᱼᱟ ᱦᱩᱱᱟᱹᱝ᱾ ᱞᱩᱥᱠᱤ ᱥᱟᱞᱟᱜ ᱟᱢ ᱧᱮᱯᱮᱞ ᱠᱟᱛᱮᱢ ᱥᱮᱱᱚᱜᱼᱟ? ᱦᱳᱭ᱾ ᱮ, ᱢᱤᱫᱴᱟᱝ ᱠᱟᱹᱢᱤ ᱢᱮ ᱫᱩ᱾ ᱫᱩ ᱵᱟᱠᱷᱟᱡ ᱥᱮᱱᱚᱜ ᱢᱮ, ᱵᱟᱭ ᱥᱮᱴᱮᱨᱚᱜᱼᱟ ᱪᱮᱫ ᱪᱚᱝ᱾ ᱟᱢ ᱥᱮᱱᱚᱜ ᱛᱮ ᱠᱷᱟᱹᱞᱤ ᱱᱤᱱᱟᱹᱜ ᱞᱟᱹᱭᱟᱭ ᱢᱮ, ᱦᱮᱸ? ᱦᱚᱸ᱾ ᱟᱞᱮᱭᱤᱡ ᱡᱚ ᱵᱟᱹᱵᱩ᱾ ᱵᱟᱹᱵᱩ? ᱦᱮᱸ᱾ ᱩᱱᱤ ᱞᱟᱹᱭ ᱠᱮᱫ ᱢᱮᱭᱟ᱾ ᱞᱟᱹᱭ ᱠᱮᱫ ᱢᱮᱭᱟᱭ? ᱵᱟᱝᱟ, ᱚᱱᱠᱟ ᱫᱚ ᱵᱟᱝ ᱜᱮ᱾ ᱛᱚᱵᱮ? ᱮᱴᱟᱜ ᱞᱮᱠᱟ ᱡᱟᱦᱟᱱᱟᱜ ᱵᱮᱱ ᱢᱤᱛᱟᱹᱧ ᱠᱟᱱᱟ, ᱢᱤᱛᱟᱹᱧ ᱵᱮᱱ, ᱮᱱᱠᱷᱟᱱᱤᱧ ᱞᱟᱹᱭᱟ᱾ ᱢᱮᱱᱠᱷᱟᱱ ᱚᱱᱮ ᱞᱟᱹᱭ ᱠᱟᱛᱷᱟ ᱟᱨ ᱞᱟᱹᱭᱤᱠ, ᱦᱮᱸ᱾ ᱞᱟᱹᱭᱤᱠ ᱠᱟᱛᱷᱟ᱾ ᱞᱟᱹᱭᱤᱠ, ᱞᱟᱹᱭᱤᱠ᱾ ᱞᱟᱹᱭᱤᱠ ᱠᱟᱛᱷᱟ ᱫᱚ ᱱᱟᱦᱟᱜ ᱩᱱᱤ ᱚᱠᱟ ᱥᱮᱱ ᱞᱟᱴᱟ ᱥᱮᱱ ᱟᱨᱦᱚᱸᱭ ᱫᱟᱹᱲᱟ᱾ ᱟᱨᱦᱚᱸᱭ ᱵᱩᱡᱷᱟᱹᱣᱟᱭ ᱦᱟᱸᱜ, ᱟᱨᱦᱚᱸ ᱠᱚ ᱞᱟᱹᱭᱤᱧ ᱠᱟᱱᱟ᱾ ᱞᱟᱹᱭᱤᱧ ᱠᱟᱱᱟ, ᱩᱱᱤ ᱞᱟᱴᱟ ᱥᱮᱱᱮ ᱫᱟᱹᱲᱟ ᱱᱟᱦᱟᱜ᱾ ᱟᱢ ᱥᱮᱱᱚᱜ ᱛᱮᱫᱚ ᱦᱚᱦᱚ ᱟᱹᱜᱩᱭ ᱛᱟᱞᱟᱝ᱾ ᱦᱳᱭ, ᱴᱷᱤᱠ, ᱚᱱᱟ ᱠᱟᱛᱷᱟ ᱜᱮ᱾ ᱵᱟᱹᱵᱩᱭ ᱞᱟᱹᱭ ᱠᱮᱜᱼᱟ, ᱫᱮᱞᱟ ᱵᱟᱨ ᱯᱚᱫ ᱠᱟᱛᱷᱟ ᱟᱨ ᱩᱱᱤ ᱵᱤᱫᱟᱹᱭᱚᱜ ᱠᱟᱱᱟᱭ ᱱᱟᱦᱟᱜ᱾ ᱦᱟᱯᱮᱧ ᱪᱟᱞᱟᱜ ᱠᱟᱱᱟ᱾ ᱞᱩᱥᱠᱤ, ᱟᱹᱰᱤ ᱢᱟᱨᱟᱝ ᱯᱤᱨᱟ ᱵᱮᱞᱟᱢ ᱧᱚᱜ ᱟᱠᱟᱱᱟ, ᱵᱩᱡᱷᱟᱹᱣ ᱥᱮ᱾ ᱪᱮᱫ ᱠᱟᱛᱷᱟ? ᱠᱟᱛᱷᱟ ᱢᱟᱱᱮ ᱫᱚ ᱩᱱᱤ ᱡᱚ ᱦᱟᱹᱱᱤ ᱵᱟᱡᱟᱨ ᱥᱮᱫᱤᱡ ᱵᱟᱹᱵᱩ ᱵᱟᱭ ᱦᱮᱡ ᱟᱠᱟᱱᱟ? ᱦᱳᱭ᱾ ᱩᱱᱤ ᱛᱮᱦᱮᱧᱮ ᱵᱤᱫᱟᱹᱭᱚᱜ ᱠᱟᱱᱟ, ᱟᱫᱚ ᱥᱮᱛᱟᱜ ᱥᱮᱛᱟᱜ ᱜᱮ᱾ ᱛᱮᱦᱮᱧᱮ ᱪᱟᱞᱟᱜ ᱠᱟᱱᱟ? ᱪᱟᱞᱟᱜ ᱠᱟᱱᱟ ᱢᱟᱱᱮ ᱩᱱᱤ ᱪᱷᱟᱴᱠᱟ ᱫᱷᱟᱹᱵᱤᱡ ᱮ ᱚᱰᱚᱠ ᱟᱠᱟᱫᱮᱭᱟ᱾ ᱟᱡᱟᱜ ᱡᱟᱦᱟᱸ ᱛᱤᱱᱟᱹᱜ ᱞᱚᱜᱮᱡᱽ ᱯᱷᱚᱜᱮᱡᱽ, ᱟᱡᱟᱜ ᱞᱩᱜᱽᱲᱤ ᱞᱟᱯᱚ ᱡᱚᱛᱚᱣᱟᱜ ᱜᱚᱜ ᱚᱰᱚᱠ ᱠᱟᱛᱮᱱ ᱯᱟᱹᱪᱷᱞᱟᱹ ᱥᱮᱫᱟᱜ ᱢᱚᱪᱟᱨᱤᱧ ᱥᱟᱢᱟᱣ ᱦᱚᱴᱚ ᱟᱫᱮᱭᱟ᱾ ᱢᱮᱱᱠᱷᱟᱱ ᱩᱱᱤ ᱵᱟᱭ ᱞᱟᱲᱟᱜ ᱠᱟᱱᱟ᱾ ᱪᱮᱫᱟᱜ? ᱪᱮᱫᱟᱜ ᱥᱮ ᱩᱱᱤ ᱫᱚ ᱟᱢ ᱥᱟᱞᱟᱜ ᱠᱟᱹᱴᱤᱡ ᱵᱟᱨ ᱯᱚᱫᱮ ᱨᱚᱯᱚᱲ ᱛᱟᱨᱟ ᱧᱚᱜᱟ, ᱤᱱᱟᱹ ᱯᱚᱨᱮ ᱟᱡ ᱫᱚᱭ ᱪᱟᱞᱟᱜᱼᱟ᱾ ᱠᱟᱛᱷᱟᱭ ᱜᱚᱴᱟ ᱟᱠᱟᱫᱼᱟ, ᱟᱫᱚᱢ ᱪᱤᱠᱟᱹᱭᱟ? ᱚᱱᱟᱛᱮ ᱢᱤᱛᱟᱹᱧ ᱠᱟᱱᱟ, ᱫᱩ ᱠᱟᱹᱴᱤᱡ ᱦᱚᱦᱚ ᱟᱹᱜᱩᱭᱮᱢ᱾ ᱟᱨ ᱥᱤᱵᱤᱞ ᱥᱚᱲᱚᱢ ᱡᱚᱡᱚ ᱢᱮᱥᱟ ᱠᱟᱥᱟ ᱦᱮᱲᱮᱢ ᱫᱷᱟᱨᱟ ᱠᱟᱹᱴᱤᱡ ᱨᱚᱯᱚᱲ ᱛᱟᱨᱟ, ᱟᱫᱚ ᱤᱱᱟᱹ ᱯᱚᱨᱮᱧ ᱪᱟᱞᱟᱜᱼᱟ, ᱢᱮᱱᱮᱫᱼᱟᱭ᱾ ᱟᱞᱚᱢ ᱢᱟᱱᱟᱭᱟ, ᱫᱮᱞᱟ ᱠᱟᱹᱴᱤᱡ ᱪᱟᱞᱟᱣ ᱧᱚᱜᱚᱜ ᱢᱮ, ᱫᱮᱞᱟ᱾ ᱟᱪᱪᱷᱟ, ᱴᱷᱤᱠ ᱜᱮᱭᱟ᱾ ᱦᱳᱭ, ᱫᱮᱞᱟ ᱦᱮᱡ ᱩᱛᱟᱹᱨᱚᱜ ᱢᱮ᱾ ᱜᱚᱝᱠᱮ, ᱜᱚᱝᱠᱮ, ᱟᱹᱜᱩ ᱠᱮᱫᱮᱭᱟᱹᱧ᱾ ᱦᱮᱸ? ᱞᱩᱥᱠᱤᱧ ᱟᱹᱜᱩ ᱠᱮᱫᱮᱭᱟ᱾ ᱞᱩᱥᱠᱤᱢ ᱟᱹᱜᱩ ᱠᱮᱫᱮᱭᱟ? ᱦᱮᱸ? ᱢᱟ, ᱪᱮᱫ ᱨᱚᱯᱚᱲ ᱠᱟᱛᱷᱟ, ᱯᱩᱨᱟᱹ ᱨᱚᱯᱚᱲ ᱵᱤᱱ, ᱵᱩᱡᱷᱟᱹᱣ ᱥᱮ᱾ ᱞᱩᱥᱠᱤ, ᱞᱩᱥᱠᱤ, ᱦᱟᱱᱛᱮ, ᱦᱟᱱᱛᱮ, ᱥᱤᱞᱯᱤᱧ ᱦᱟᱱᱟ ᱯᱟᱥᱴᱟ ᱪᱟᱞᱟᱜ ᱢᱮ᱾ ᱱᱚᱛᱮ ᱠᱷᱚᱡ ᱧᱮᱞᱚᱜ ᱠᱟᱱᱟᱭ ᱞᱩᱥᱠᱤ, ᱱᱚᱜᱼᱚᱭ, ᱱᱚᱜᱼᱚᱭ᱾ ᱧᱮᱞᱚᱜ ᱠᱟᱱᱟᱭ ᱥᱮ? ᱥᱤᱞᱯᱤᱧ ᱱᱚᱣᱟ ᱯᱟᱥᱴᱟ᱾ ᱧᱮᱞᱚᱜ ᱟᱭ ᱥᱮ ᱟᱫᱚ? ᱟᱢ ᱦᱚᱸᱢ ᱧᱮᱞᱚᱜ ᱠᱟᱱᱟ᱾ ᱧᱮᱞᱚᱜ ᱟᱭ᱾ ᱥᱤᱞᱯᱤᱧ ᱱᱚᱣᱟ ᱤᱧ ᱢᱟᱧ ᱧᱮᱞᱚᱜᱼᱟ ᱟᱫᱚ᱾ ᱥᱤᱞᱯᱤᱧ ᱱᱚᱣᱟ ᱯᱟᱥᱴᱟ ᱠᱷᱚᱱ ᱦᱚᱸ ᱧᱮᱞᱚᱜ ᱠᱟᱱᱟ᱾ ᱟᱫᱚ ᱞᱩᱥᱠᱤ, ᱟᱫᱚ ᱠᱟᱛᱷᱟ ᱫᱚ ᱪᱮᱫ ᱦᱚᱸ ᱵᱟᱝᱟ, ᱛᱮᱦᱮᱧᱤᱧ ᱥᱮᱱᱚᱜ ᱠᱟᱱᱟ ᱚᱲᱟᱜ ᱛᱮ, ᱵᱩᱡᱷᱟᱹᱣ᱾ ᱟᱫᱚ ᱛᱮᱦᱮᱧᱤᱧ ᱥᱮᱱᱚᱜ ᱠᱟᱱᱟ, ᱤᱧ ᱥᱮᱱᱚᱜ ᱚᱠᱛᱚ ᱨᱮ ᱟᱢ ᱵᱟᱢ ᱦᱮᱡ ᱞᱮᱱᱟ, ᱠᱷᱩᱵ ᱟᱹᱲᱤᱥᱤᱧ ᱵᱩᱡᱷᱟᱹᱣ ᱠᱮᱜᱼᱟ, ᱠᱷᱩᱵ ᱟᱹᱲᱤᱥ᱾ ᱟᱫᱚ ᱛᱤᱥ ᱵᱟᱵᱮᱱ ᱦᱤᱡᱩᱜ ᱛᱮ? ᱟᱫᱚᱧ ᱦᱤᱡᱩᱜᱼᱟ, ᱵᱟᱹᱧ ᱦᱤᱡᱩᱜᱼᱟ, ᱚᱱᱟ ᱢᱟ ᱛᱟᱭᱚᱢ ᱠᱟᱛᱷᱟ᱾ ᱤᱧ ᱢᱤᱫᱴᱟᱝ ᱵᱤᱫᱟᱹᱭᱚᱜ ᱠᱟᱱᱟ, ᱢᱤᱫᱴᱟᱝ ᱟᱢ ᱢᱤᱫᱴᱮᱱ ᱵᱟᱢ ᱦᱤᱡᱩᱜᱼᱟ ᱧᱮᱯᱮᱞ, ᱦᱮᱸ? ᱠᱟᱹᱴᱤᱡ ᱧᱮᱯᱮᱞᱚᱜ᱾ ᱤᱧ ᱫᱚ ᱵᱟᱹᱧ ᱵᱟᱲᱟᱭ ᱛᱟᱦᱮᱱ ᱫᱚ᱾ ᱵᱟᱢ ᱵᱟᱲᱟᱭᱟ? ᱠᱷᱩᱵ ᱟᱹᱲᱤᱥᱤᱧ ᱵᱩᱡᱷᱟᱹᱣ ᱠᱮᱜᱼᱟ᱾ ᱟᱢ ᱜᱮ ᱞᱟᱹᱭ ᱢᱮᱥᱮ, ᱯᱟᱞᱣᱟ ᱩᱛᱩ ᱠᱟᱛᱮᱧ ᱪᱚᱨᱚᱠᱮᱢ ᱤᱢᱟᱹᱧ ᱛᱟᱦᱮᱸᱫ, ᱚᱱᱟ ᱠᱟᱛᱷᱟ ᱠᱚᱧ ᱩᱭᱦᱟᱹᱨᱮᱜᱼᱟ᱾ ᱟᱨᱦᱚᱸ ᱤᱧ ᱧᱮᱞ ᱯᱤᱪᱷᱤ ᱢᱩᱞᱩᱡ ᱢᱮᱥᱟᱢ ᱞᱟᱸᱫᱟᱭ ᱛᱟᱦᱮᱸᱜᱼᱟ, ᱚᱱᱟ ᱠᱟᱛᱷᱟ ᱠᱚ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱠᱟᱱᱟ᱾ ᱚᱱᱟ ᱢᱟ ᱦᱳᱭ ᱜᱮ ᱡᱮ, ᱢᱮᱱᱠᱷᱟᱱ ᱤᱧ ᱫᱚ ᱵᱟᱹᱧ ᱵᱟᱲᱟᱭᱟ ᱟᱢ ᱛᱮᱦᱮᱧᱮᱢ ᱪᱟᱞᱟᱜ ᱠᱟᱱᱟ᱾ ᱵᱟᱢ ᱵᱟᱲᱟᱭᱟ? ᱤᱧ ᱡᱮ ᱛᱤᱱᱟᱹᱜ ᱫᱩᱠᱤᱧ ᱵᱩᱡᱷᱟᱹᱣ ᱠᱮᱜᱼᱟ ᱵᱟᱢ ᱦᱮᱡ ᱞᱮᱱᱛᱮ, ᱢᱩᱪᱟᱹᱫ ᱨᱮ ᱱᱩᱭ ᱴᱷᱮᱱ ᱛᱮᱜᱮᱧ ᱢᱮᱛᱟᱭ ᱠᱟᱱᱟ, "ᱫᱩ, ᱞᱩᱥᱠᱤ ᱦᱚᱦᱚ ᱟᱹᱜᱩᱭ ᱢᱮ, ᱞᱩᱥᱠᱤ ᱵᱮᱜᱚᱨ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱦᱟᱱᱛᱮ᱾ ᱛᱷᱤᱨᱚᱜ ᱢᱮ, ᱛᱷᱤᱨᱚᱜ ᱢᱮ᱾ ᱟᱨ ᱠᱟᱹᱴᱤᱡ, ᱟᱨ ᱠᱟᱹᱴᱤᱡ ᱨᱟᱜ ᱦᱚᱪᱚᱭ ᱢᱮ᱾ ᱪᱮᱫ ᱪᱤᱠᱟᱹ ᱠᱟᱱᱟ? ᱪᱮᱫ ᱪᱤᱠᱟᱹ ᱠᱟᱱᱟ? ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱪᱤᱠᱟᱹᱭᱮᱱᱟ ᱵᱟᱢ ᱵᱩᱡᱷᱟᱹᱣ ᱫᱟᱲᱮᱭᱟᱜ ᱠᱟᱱᱟ? ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ᱾ ᱡᱟᱶᱟᱭ ᱫᱟᱹᱭᱱᱟᱭ ᱫᱟᱨᱟᱭ ᱠᱟᱱ 12 ᱵᱩᱨᱩ ᱯᱟᱨᱚᱢ ᱠᱷᱚᱱ᱾ ᱨᱟᱹᱥᱤ ᱟᱹᱛᱩ ᱨᱮ ᱠᱩᱲᱤ ᱢᱮᱱᱟᱜ ᱠᱚ, ᱛᱩᱢᱫᱟᱜ ᱴᱟᱢᱟᱠ ᱚᱲᱮᱡ ᱮᱱ᱾ ᱱᱚᱣᱟ ᱠᱚ ᱠᱟᱛᱮᱧ ᱪᱤᱱᱛᱟᱹᱭᱮᱫ ᱠᱟᱱ ᱤᱧ ᱢᱟᱭᱟ, ᱢᱮᱫ ᱫᱟᱜ ᱠᱚ ᱵᱟᱱ ᱜᱟᱰᱟ ᱫᱟᱜ ᱞᱮᱠᱟ ᱦᱤᱨ ᱦᱤᱨ ᱢᱮᱫ ᱫᱟᱜ ᱡᱚᱨᱚᱜ ᱠᱟᱱ ᱛᱤᱧᱟ᱾ ᱦᱟᱯᱮ, ᱦᱟᱯᱮ, ᱢᱤᱫᱴᱮᱱ ᱠᱟᱛᱷᱟ ᱵᱟᱹᱧ ᱵᱩᱡᱷᱟᱹᱣ ᱞᱮᱫ᱾ ᱦᱟᱯᱮ ᱟᱸᱡᱚᱢ ᱢᱮ᱾ ᱚᱠᱚᱭ ᱠᱩᱲᱤ ᱟᱢ ᱫᱷᱳᱠᱟᱭ ᱮᱢᱟᱜ ᱢᱮᱭᱟ? ᱵᱟᱝ ᱜᱮ᱾ ᱦᱮᱸ? ᱵᱟᱝ ᱜᱮ᱾ ᱟᱢᱟᱜ ᱫᱩᱞᱟᱹᱲ ᱠᱟᱛᱷᱟᱢ ᱩᱭᱦᱟᱹᱨ ᱠᱮᱫ? ᱵᱟᱝ ᱜᱮ᱾ ᱛᱚᱵᱮ ᱫᱚ ᱪᱮᱫ ᱠᱷᱟᱹᱛᱤᱨ ᱮᱢ ᱨᱟᱜᱮᱜᱼᱟ? ᱭᱟ, ᱚᱱᱮ ᱫᱚ ᱟᱹᱵᱤᱱᱟᱜ ᱫᱩᱞᱟᱹᱲ ᱥᱟᱹᱜᱟᱹᱭ ᱯᱟᱞᱣᱟ ᱮᱯᱮᱢ ᱠᱟᱛᱷᱟ, ᱟᱢᱲᱟ ᱡᱚᱢ ᱠᱟᱛᱷᱟ, ᱡᱚᱡᱚ ᱡᱚᱢ ᱠᱟᱛᱷᱟ, ᱢᱟᱱᱮ ᱵᱩᱨᱩ ᱫᱤᱥᱚᱢ ᱨᱮ ᱡᱟᱦᱟᱸ ᱡᱤᱱᱤᱥ ᱠᱚ ᱧᱟᱢᱚᱜ, ᱚᱱᱟ ᱠᱚ ᱡᱟᱦᱟᱸ ᱡᱟᱦᱟᱸᱭ ᱮᱢᱟᱫ ᱢᱮᱭᱟ, ᱡᱚ ᱚᱱᱟ ᱡᱚᱢ ᱛᱮ ᱫᱩᱞᱟᱹᱲ ᱛᱚᱯᱚᱞ ᱮᱱᱟ᱾ ᱱᱤᱛᱚᱜ ᱮᱢ ᱵᱟᱹᱜᱤᱭᱟᱭ ᱠᱟᱱᱟ, ᱢᱟᱥᱮ ᱚᱠᱟ ᱞᱮᱠᱟ ᱵᱩᱡᱷᱟᱹᱜᱼᱟ? ᱱᱚᱣᱟ ᱠᱚᱧ ᱩᱭᱦᱟᱹᱨᱮᱫ ᱠᱷᱟᱱ ᱤᱧᱟᱹᱜ ᱦᱚᱲᱢᱚ ᱥᱟᱱᱟᱢ ᱥᱤᱨ ᱥᱤᱨᱟᱹ ᱛᱮ ᱨᱟᱜ ᱜᱮᱛᱤᱧ ᱚᱰᱚᱠᱚᱜ ᱠᱟᱱᱟ᱾ ᱦᱤᱨᱳ, ᱤᱧ ᱵᱩᱡᱷᱟᱹᱣ ᱠᱮᱜᱼᱟ, ᱟᱢᱟᱜ ᱠᱟᱛᱷᱟᱧ ᱵᱩᱡᱷᱟᱹᱣ ᱠᱮᱜᱼᱟ᱾ ᱢᱮᱱᱫᱚ ᱟᱹᱞᱤᱧᱟᱜ ᱠᱟᱛᱷᱟ ᱟᱸᱡᱚᱢ ᱛᱮ ᱟᱢ ᱫᱚ ᱯᱩᱨᱟᱹᱢ ᱦᱟᱱᱟ ᱯᱩᱨᱤᱢ ᱥᱮᱴᱮᱨ ᱩᱛᱟᱹᱨ ᱮᱱᱟ᱾ ᱥᱮᱴᱮᱨ ᱢᱟᱱᱮ ᱫᱚ ᱥᱚᱨᱚᱜᱽᱯᱩᱨᱤ ᱨᱮ ᱡᱚᱛᱚ ᱤᱯᱤᱞ ᱮᱸᱜᱮᱞ ᱡᱚᱛᱚᱧ ᱧᱮᱞ ᱧᱟᱢᱮᱫ ᱠᱚᱣᱟ᱾ ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱚᱦᱚ, ᱟᱢ ᱜᱮᱢ ᱫᱩᱠ ᱪᱟᱵᱟᱭᱮᱱᱟ᱾ ᱵᱩᱡᱷᱟᱹᱣ ᱠᱮᱜᱼᱟᱢ ᱞᱩᱪᱠᱤ, ᱧᱮᱞ ᱢᱮ, ᱟᱞᱟᱝᱟᱜ ᱫᱩᱞᱟᱹᱲ ᱥᱟᱹᱜᱟᱹᱭ ᱠᱷᱟᱹᱛᱤᱨ ᱱᱩᱭᱮ ᱫᱩᱠ ᱪᱟᱵᱟᱭᱮᱱᱟᱭ᱾ ᱚᱱᱟ ᱯᱟᱞᱣᱟ ᱮᱢ ᱠᱟᱛᱷᱟ ᱠᱚ ᱚᱠᱟ ᱡᱮ ᱦᱟᱸᱜ ᱞᱟᱝ ᱨᱚᱯᱚᱲᱮᱱᱟ, ᱡᱮ ᱤᱧ ᱥᱮᱱᱚᱜ ᱚᱠᱛᱚ ᱨᱮ ᱵᱟᱢ ᱦᱮᱡ ᱞᱮᱱᱟ, ᱚᱱᱮ ᱡᱮ ᱫᱩᱠ ᱠᱟᱛᱷᱟ, ᱚᱱᱟ ᱟᱸᱡᱚᱢ ᱛᱮ ᱱᱩᱭᱮ ᱫᱩᱠᱩᱜ ᱠᱟᱱᱟ᱾ ᱛᱚᱵᱮ ᱵᱩᱡᱷᱟᱹᱣ ᱫᱟᱲᱮᱭᱟᱜ ᱠᱟᱱᱟᱢ, ᱢᱟᱱᱮ ᱤᱧᱟᱹᱜ ᱯᱷᱤᱞᱤᱝᱥ ᱱᱩᱭᱮ ᱵᱩᱡᱷᱟᱹᱣ ᱫᱟᱲᱮᱭᱟᱜ ᱠᱟᱱᱟ᱾ ᱟᱢᱮᱢ ᱵᱩᱡᱷᱟᱹᱣᱮᱫᱼᱟ ᱥᱮ ᱵᱟᱝᱟ, ᱤᱧ ᱵᱟᱹᱧ ᱴᱷᱤᱠᱟᱹᱭᱮᱫᱼᱟ᱾ ᱢᱟᱥᱮ ᱞᱟᱹᱭ ᱜᱚᱫ ᱢᱮ, ᱪᱮᱫ ᱮᱢ ᱞᱟᱹᱭᱮᱫᱼᱟ? ᱤᱧ ᱫᱚ ᱦᱟᱸᱜ ᱱᱤᱭᱟᱹ ᱫᱷᱟᱣ ᱤᱧ ᱪᱟᱞᱟᱜ ᱠᱷᱟᱱ ᱟᱞᱮ ᱚᱲᱟᱜ ᱨᱤᱧ ᱞᱟᱹᱭ ᱟᱠᱚᱣᱟ, ᱦᱮᱸ, ᱞᱩᱥᱠᱤ ᱧᱩᱛᱩᱢᱟᱱ ᱠᱩᱲᱤ ᱤᱧ ᱫᱩᱞᱟᱹᱲ ᱠᱟᱫᱮᱭᱟ, ᱦᱟᱱᱮ ᱡᱟᱦᱟᱸ ᱨᱮ ᱤᱧᱤᱧ ᱪᱟᱹᱠᱨᱤ ᱠᱮᱜᱼᱟ, ᱚᱱᱟ ᱟᱹᱛᱩ ᱨᱮ ᱦᱮᱱᱟᱭᱟ᱾ ᱟᱨ ᱤᱱᱟᱹ ᱠᱷᱟᱱ ᱫᱚ ᱵᱟᱹᱦᱩ ᱧᱮᱞ ᱠᱚᱧ ᱵᱷᱮᱡᱟ ᱠᱚᱣᱟ᱾ ᱪᱮᱫ ᱮᱢ ᱞᱟᱹᱭᱮᱜᱼᱟ? ᱢᱚᱱᱮ ᱦᱮᱱᱟᱜ ᱛᱟᱢᱟ ᱥᱮ ᱵᱟᱝ? ᱠᱟᱹᱴᱤᱡ ᱯᱷᱟᱭᱱᱟᱞ ᱠᱟᱛᱷᱟ ᱞᱟᱹᱭᱟᱹᱧ ᱢᱮ᱾ ᱪᱮᱫ ᱤᱧ ᱞᱟᱹᱭᱟ? ᱪᱮᱫ ᱦᱚᱸ ᱵᱟᱹᱧ ᱵᱷᱟᱹᱵᱤ ᱫᱟᱲᱮᱭᱟᱜ ᱠᱟᱱᱟ᱾ ᱪᱮᱫ ᱦᱚᱸ ᱵᱟᱢ ᱵᱷᱟᱹᱵᱤ ᱫᱟᱲᱮᱭᱟᱜ ᱠᱟᱱᱟ? ᱯᱟᱹᱛᱭᱟᱹᱣ ᱫᱚᱦᱚᱭ ᱢᱮ, ᱢᱟᱱᱮ I like you. ᱢᱮᱱ ᱫᱚ ᱵᱮᱥ ᱴᱷᱤᱠᱤᱧ ᱠᱞᱤᱭᱟᱨᱮᱫ ᱢᱮᱭᱟ, ᱤᱧ ᱫᱩᱧ ᱞᱟᱹᱭ ᱠᱟᱢᱟ᱾ ᱚ, ᱤᱧ ᱦᱤᱞᱳᱜᱟᱜ ᱞᱟᱹᱭ ᱫᱚ ᱵᱟᱝᱟ, ᱚᱱᱮ ᱡᱮ ᱟᱢᱮᱢ ᱞᱟᱹᱭᱮᱜᱼᱟ ᱟᱯᱮ ᱚᱲᱟᱜ ᱨᱮ ᱞᱟᱹᱭᱟᱹᱧ, ᱚᱱᱟ ᱞᱟᱹᱭ ᱫᱚ ᱵᱟᱝ, ᱚᱱᱟ ᱞᱟᱹᱭ ᱫᱚ ᱵᱟᱝ᱾ ᱚᱱᱟ ᱞᱟᱹᱭ ᱫᱚ ᱵᱟᱝ᱾ ᱟᱫᱚ? I like you ᱢᱮᱱᱫᱚ ᱤᱧᱤᱧ ᱞᱟᱭᱤᱠ ᱟᱢᱟ, ᱢᱮᱱᱫᱚ ᱦᱟᱸᱜ ᱢᱮᱱ ᱢᱟᱱᱮᱧ ᱠᱩᱥᱤᱭᱟᱢᱟ, ᱚᱱᱟ ᱫᱚ ᱠᱩᱥᱤ, ᱠᱩᱥᱤ, ᱤᱝᱞᱤᱥ ᱛᱤᱧ ᱞᱟᱹᱭᱟᱢᱟ᱾ ᱚ ᱦᱚᱸ, ᱟᱨ ᱱᱩᱠᱩ ᱢᱟ ᱵᱟᱹᱵᱩ ᱵᱷᱟᱭᱟ ᱦᱚᱲ ᱥᱮ, ᱱᱩᱠᱩ ᱡᱚᱛᱚ ᱤᱝᱞᱤᱥ ᱛᱮ, ᱤᱝᱞᱤᱥ ᱥᱮ ᱥᱟᱺᱰᱤᱞᱤᱥ ᱠᱚ ᱪᱮᱫ ᱠᱚ᱾ ᱟᱫᱚ ᱞᱟᱹᱭ ᱜᱚᱫ ᱢᱮ, ᱱᱚᱣᱟ ᱢᱩᱪᱟᱹᱫ ᱟᱲᱟᱝ ᱟᱸᱡᱚᱢ ᱥᱟᱱᱟᱧ ᱠᱟᱱᱟ, ᱤᱱᱟᱹ ᱛᱟᱭᱚᱢ ᱜᱟᱹᱰᱤᱧ ᱞᱟᱲᱟᱣᱟ᱾ ᱢᱟᱥᱮ ᱞᱟᱹᱭ ᱢᱮ᱾ ᱪᱮᱫ ᱤᱧ ᱞᱟᱹᱭᱟ? ᱤᱧ ᱢᱟ ᱨᱮᱸᱜᱮᱡ ᱦᱚᱯᱚᱱ ᱮᱨᱟ, ᱵᱟᱝ ᱤᱧ ᱟᱥᱟᱜᱼᱟ ᱪᱟᱹᱠᱨᱤ ᱠᱚᱲᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠ ᱨᱤ ᱴᱟᱠ ᱨᱤ ᱴᱟᱠ ᱨᱤ ᱪᱟᱞᱟᱣ ᱮᱱᱟ ᱭᱟ᱾ ᱰᱟᱱ᱾